ᱡᱟᱦᱟᱸᱭ ᱠᱚ ᱱᱚᱣᱟ ᱠᱟᱛᱷᱟ ᱥᱚᱢᱟᱡᱽ ᱛᱟᱞᱟ ᱨᱮᱠᱚ ᱟᱹᱜᱩᱭᱮᱫᱟ, ᱥᱮᱠᱚ ᱚᱱᱠᱟ ᱚᱨᱠᱮᱥᱴᱨᱟᱭ ᱫᱟᱠᱚ, ᱪᱷᱟᱯᱚᱞ ᱮᱫᱟ ᱠᱚ, ᱱᱚᱣᱟ ᱫᱚ ᱟᱵᱚ ᱥᱟᱱᱛᱟᱲ ᱡᱟᱹᱛᱤᱭᱟᱜ ᱵᱟᱦᱟ ᱯᱚᱨᱚᱵᱽ ᱨᱮᱱᱟᱜ ᱱᱮᱢᱟᱪᱟᱨ ᱵᱟᱝ ᱠᱟᱛᱮ ᱚᱱᱟᱪᱟᱨ ᱦᱩᱭᱩᱜ ᱠᱟᱱᱟ᱾ ᱚᱠᱚᱭ ᱠᱚᱨᱮᱱ ᱪᱟᱸᱫᱤᱜᱚᱲ ᱥᱤᱢ ᱫᱚ, ᱚᱠᱚᱭ ᱠᱚᱨᱮᱱ ᱵᱟᱭᱫᱟ ᱢᱮᱨᱚᱢ ᱫᱚ? ᱡᱟᱦᱮᱨ ᱮᱨᱟ ᱨᱮᱱ ᱥᱮ ᱢᱟᱨᱟᱝ ᱵᱩᱨᱩ ᱨᱮᱱ ᱪᱟᱸᱫᱤᱜᱚᱲ ᱥᱤᱢ ᱫᱚ, ᱢᱟᱨᱟᱝ ᱫᱮᱣ ᱨᱮᱱ ᱵᱟᱭᱫᱟ ᱢᱮᱨᱚᱢ ᱫᱚ᱾ ᱟᱵᱚ ᱢᱟᱜ ᱢᱚᱬᱮ ᱫᱚ ᱱᱚᱜᱼᱚ ᱱᱟ ᱥᱮᱨᱮᱧ ᱵᱚᱱ, ᱵᱟᱭᱫᱟ ᱢᱮᱨᱚᱢ, ᱱᱚᱜᱼᱚ ᱱᱟ ᱠᱟᱛᱷᱟ ᱜᱮᱡ ᱜᱩᱨᱤᱡ ᱥᱚᱢᱚᱭ ᱥᱮ ᱵᱚᱸᱜᱟ ᱠᱚ ᱡᱚᱠᱷᱚᱱ ᱫᱟᱲᱮ ᱵᱚᱱ ᱟᱹᱛᱤᱧ ᱠᱚᱣᱟ, ᱩᱱ ᱥᱚᱢᱚᱭ ᱱᱚᱜᱼᱚ ᱱᱟ ᱠᱟᱛᱷᱟ, ᱵᱟᱭᱫᱟ ᱢᱮᱨᱚᱢ ᱠᱟᱛᱷᱟ ᱵᱚᱱ ᱞᱟᱹᱭ ᱛᱚᱨᱟ᱾ ᱦᱮᱸ ᱥᱮ? ᱠᱷᱟᱹᱛᱤᱨ ᱛᱮᱜᱮ ᱢᱟᱜ ᱢᱚᱬᱮ, ᱢᱟᱱᱮ ᱢᱚᱬᱮ ᱨᱮᱵᱚᱱ ᱢᱟᱜ ᱠᱚᱣᱟ᱾ ᱯᱩᱱ ᱠᱟᱴᱟ ᱫᱟᱲᱮ ᱫᱚᱠᱚ ᱢᱟᱜᱚᱜᱼᱟ, ᱟᱨ ᱥᱤᱢ ᱫᱚ ᱵᱟᱠᱚ ᱢᱟᱜᱚᱜᱼᱟ, ᱱᱩᱠᱩ ᱫᱚ ᱪᱷᱮᱫᱚᱜᱼᱟ᱾ ᱟᱫᱚ ᱥᱚᱦᱚᱨ ᱵᱟᱡᱟᱨ ᱨᱮ ᱡᱟᱦᱟᱸᱭ ᱠᱚ ᱡᱟᱣ ᱥᱮᱨᱢᱟ ᱠᱚ ᱢᱟᱜ ᱢᱚᱬᱮᱜ ᱠᱟᱱᱟ, ᱩᱱᱠᱩᱣᱟᱜ ᱫᱚ ᱢᱟᱹᱡᱷᱤ ᱥᱤᱥᱴᱮᱢ ᱦᱚᱸ ᱵᱟᱹᱱᱩᱜᱼᱟ᱾ ᱟᱵᱚ ᱥᱟᱱᱛᱟᱲ ᱡᱟᱹᱛᱤ ᱢᱩᱪᱟᱹᱫ ᱨᱮᱱᱟᱜ ᱠᱟᱹᱢᱤ ᱦᱚᱨᱟ ᱠᱟᱱᱟ᱾ ᱫᱤᱥᱚᱢ ᱵᱚᱸᱜᱟ ᱨᱮᱱᱟᱜ ᱵᱳᱭᱥᱤᱥᱴᱚ ᱠᱟᱱ ᱛᱟᱵᱚᱱ ᱱᱚᱣᱟ ᱛᱮ, ᱱᱩᱠᱩ ᱫᱚ ᱮᱸᱜᱟ ᱥᱟᱫᱚᱢ ᱥᱮ ᱠᱩᱲᱤ ᱥᱟᱫᱚᱢ ᱵᱟᱠᱚ ᱦᱟᱛᱟᱣ ᱠᱚᱣᱟ, ᱠᱩᱲᱤ ᱦᱚᱯᱚᱱ ᱴᱷᱮᱱ ᱵᱟᱠᱚ ᱵᱚᱞᱚᱜᱼᱟ᱾ ᱜᱚᱜᱚ ᱠᱟᱱ ᱨᱮᱦᱚᱸ ᱡᱟᱦᱮᱨ ᱮᱨᱟ ᱟᱹᱰᱤ ᱥᱟᱫᱚᱢ ᱦᱟᱛᱟᱣ᱾ ᱮᱢᱚᱱ ᱠᱳᱱᱳ ᱱᱚᱣᱟ ᱚᱨᱠᱮᱥᱴᱨᱟ ᱨᱮᱱᱟᱜ ᱨᱩ ᱟᱸᱰᱮ ᱨᱮᱱᱟᱜ ᱫᱟᱲᱮ ᱵᱟᱹᱱᱩᱜ ᱛᱟᱠᱚᱣᱟ, ᱱᱚᱣᱟ ᱠᱚ ᱨᱩ ᱠᱮᱫᱟ ᱟᱨ ᱱᱚᱣᱟ ᱥᱟᱶᱛᱮ ᱵᱚᱸᱜᱟ ᱦᱮᱡ ᱮᱱᱟᱭ ᱟᱨ ᱱᱚᱣᱟ ᱠᱟᱹᱢᱤ ᱦᱚᱨᱟ ᱠᱮᱫᱟᱭ᱾ ᱚᱨᱠᱮᱥᱴᱨᱟ ᱫᱚ ᱱᱚᱣᱟ ᱤᱧ ᱯᱨᱚᱛᱤᱵᱟᱫ ᱮᱫᱟᱹᱧ᱾ ᱱᱚᱣᱟ ᱫᱚ ᱟᱵᱚ ᱢᱤᱫᱴᱟᱝ ᱥᱚᱝᱥᱟᱨ ᱥᱚᱢᱟᱡᱽ ᱱᱟᱥᱟᱣ ᱨᱮᱱᱟᱜ, ᱫᱷᱟᱥᱟᱣ ᱨᱮᱱᱟᱜ ᱠᱟᱹᱢᱤ ᱦᱚᱨᱟ ᱠᱟᱱᱟ᱾ ᱥᱩᱛᱚᱨᱟᱝ ᱟᱵᱚ ᱚᱨᱠᱮᱥᱴᱨᱟ ᱫᱚ ᱵᱟᱭ ᱪᱟᱞᱟᱜ ᱜᱮᱭᱟ, ᱮᱠᱫᱚᱢ ᱵᱟᱝ, ᱯᱨᱚᱛᱤᱵᱟᱫ ᱱᱚᱣᱟ ᱫᱚ᱾ ᱟᱵᱚᱨᱮᱱ ᱫᱤᱥᱚᱢ ᱵᱚᱸᱜᱟ ᱮᱸᱜᱟ ᱥᱟᱫᱚᱢ ᱵᱟᱠᱚ ᱦᱟᱛᱟᱣ ᱠᱚᱣᱟ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱥᱚᱢᱟᱭ ᱠᱤᱥᱠᱩ ᱜᱚᱢᱠᱮ ᱢᱮᱱᱟᱭᱟ, ᱱᱩᱭ ᱜᱚᱢᱠᱮᱭᱟᱜ ᱫᱚ ᱩᱯᱨᱩᱢ ᱨᱮᱱᱟᱜ ᱞᱟᱹᱠᱛᱤ ᱵᱟᱹᱱᱩᱜᱼᱟ, ᱥᱟᱱᱟᱢ ᱦᱚᱲ ᱜᱮ ᱡᱟᱹᱱᱤᱡ ᱵᱚᱱ ᱩᱯᱨᱩᱢᱮᱭᱟ ᱟᱵᱚ ᱥᱟᱱᱛᱟᱲ ᱥᱟᱶᱛᱟ ᱨᱮᱫᱚ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ᱾ ᱦᱮᱸ, ᱡᱚᱦᱟᱨ ᱜᱮ᱾ ᱜᱚᱢᱠᱮ, ᱪᱟᱹᱛ ᱵᱟᱹᱭᱥᱟᱹᱠᱷ ᱵᱚᱸᱜᱟ, ᱪᱟᱹᱛ ᱵᱚᱸᱜᱟ ᱯᱟᱨᱚᱢᱮᱱᱟ, ᱵᱟᱹᱭᱥᱟᱹᱠᱷ ᱵᱚᱸᱜᱟ ᱥᱮᱴᱮᱨᱮᱱᱟ ᱦᱟᱸᱜ᱾ ᱟᱫᱚ ᱱᱤᱛ ᱫᱚ ᱴᱚᱴᱷᱟ ᱴᱚᱴᱷᱟ ᱨᱮ ᱢᱟᱜ ᱢᱚᱬᱮ ᱦᱩᱭᱩᱜᱼᱟ᱾ ᱚᱱᱟ ᱠᱚᱨᱮ ᱫᱚ ᱡᱟᱣ ᱥᱮᱨᱢᱟ ᱦᱚᱸ ᱦᱩᱭᱩᱜ ᱠᱟᱱᱟ᱾ ᱛᱮᱦᱮᱧ ᱫᱚ ᱢᱟᱜ ᱢᱚᱬᱮ ᱤᱫᱤ ᱠᱟᱛᱮ ᱞᱟᱝ ᱨᱚᱯᱚᱲ ᱜᱟᱯᱟᱞ ᱢᱟᱨᱟᱣᱟ᱾ ᱢᱟᱜ ᱢᱚᱬᱮ ᱫᱚ ᱪᱮᱫ ᱠᱟᱱᱟ ᱟᱨ ᱪᱮᱫᱟᱜ ᱜᱮ ᱵᱟᱵᱚᱱ ᱢᱟᱜ ᱢᱚᱬᱮᱜᱼᱟ? ᱠᱷᱟᱴᱚ ᱢᱟᱪᱷᱟᱛᱮᱢ ᱞᱟᱹᱭ ᱛᱟᱵᱚᱱ ᱠᱷᱟᱱ᱾ ᱡᱚᱦᱟᱨ ᱜᱚᱸᱥᱟᱭ ᱢᱟᱨᱟᱝ ᱵᱩᱨᱩ, ᱫᱮᱥ ᱫᱤᱥᱚᱢ ᱨᱮ ᱤᱧ ᱨᱮᱱ ᱮᱸᱜᱟᱧ ᱟᱹᱯᱩᱧ ᱛᱟᱠᱚ, ᱤᱧᱟᱹᱜ ᱥᱟᱹᱨᱤ ᱫᱷᱚᱨᱚᱢ ᱡᱚᱦᱟᱨ᱾ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤᱭᱟᱜ ᱡᱷᱚᱛᱚ ᱠᱷᱚᱱᱟᱜ ᱢᱟᱨᱟᱝ ᱯᱚᱨᱚᱵᱽ ᱠᱟᱱ ᱛᱟᱵᱚᱱᱟ ᱵᱟᱦᱟ ᱯᱚᱨᱚᱵᱽ᱾ ᱱᱚᱣᱟ ᱵᱟᱦᱟ ᱨᱮᱱᱟᱜ ᱡᱟᱦᱟᱸ ᱵᱚᱨᱫᱷᱤᱛᱚ ᱥᱮ ᱱᱚᱣᱟ ᱨᱮᱱᱟᱜ ᱢᱟᱨᱟᱝ ᱦᱤᱸᱥ ᱨᱮᱱᱟᱜ ᱢᱮᱱᱮᱫ ᱮᱠᱥᱴᱮᱱᱰᱮᱰ ᱡᱟᱦᱟᱸ ᱠᱟᱹᱢᱤ ᱦᱚᱨᱟ ᱠᱟᱱᱟ ᱱᱚᱣᱟ ᱢᱟᱜ ᱢᱚᱬᱮ᱾ ᱡᱟᱦᱟᱸᱭ ᱦᱚᱲ ᱠᱚ ᱡᱟᱣ ᱥᱮᱨᱢᱟ ᱠᱚ ᱵᱟᱦᱟᱜ ᱨᱮᱦᱚᱸ, ᱯᱩᱱ ᱥᱮᱨᱢᱟ ᱯᱟᱨᱚᱢ ᱠᱟᱛᱮ ᱢᱚᱬᱮ ᱥᱮᱨᱢᱟ ᱨᱮᱫᱚ ᱢᱚᱬᱮ ᱨᱮᱠᱚ ᱢᱟᱜ, ᱢᱟᱱᱮ ᱯᱩᱱ ᱠᱟᱴᱟ ᱫᱟᱲᱮ ᱠᱚ ᱥᱩᱯᱨᱩᱫ ᱠᱚ ᱠᱷᱟᱹᱛᱤᱨ ᱛᱮ, ᱢᱮᱱᱮᱠ ᱢᱮᱨᱚᱢ ᱠᱚ ᱢᱟᱜ ᱠᱚ ᱠᱷᱟᱹᱛᱤᱨ ᱛᱮ ᱱᱚᱣᱟ ᱫᱚ ᱢᱟᱜ ᱢᱚᱬᱮ ᱠᱚ ᱞᱟᱹᱭᱟ᱾ ᱱᱚᱣᱟ ᱢᱟᱜ ᱢᱚᱬᱮ ᱡᱟᱦᱟᱸ ᱦᱩᱭᱩᱜ ᱛᱟᱵᱚᱱ ᱫᱚ, ᱱᱚᱣᱟ ᱫᱚ ᱵᱟᱦᱟ ᱥᱚᱢᱚᱭ ᱡᱟᱦᱟᱸ ᱡᱟᱦᱮᱨ ᱛᱷᱟᱱ ᱢᱮᱱᱟᱜ ᱫᱚ, ᱵᱟᱦᱟ ᱚᱠᱛᱚ, ᱢᱟᱱᱮ ᱯᱷᱟᱹᱜᱩᱱ ᱨᱮᱱ ᱪᱟᱸᱫᱚ ᱛᱤᱱᱟᱹᱜ ᱫᱤᱱᱮ ᱛᱟᱦᱮᱱᱟ, ᱩᱱᱟᱹᱜ ᱫᱤᱱ ᱜᱮ, ᱤᱱᱟᱹ ᱢᱩᱫᱽ ᱨᱮᱜᱮ ᱚᱱᱟ ᱟᱹᱛᱩ ᱨᱮᱱ ᱢᱟᱹᱡᱷᱤ ᱦᱟᱲᱟᱢᱟᱜ ᱟᱹᱭᱩᱨ ᱛᱮ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱩᱠᱩ ᱥᱟᱶᱛᱮ ᱱᱟᱭᱠᱮ ᱵᱟᱦᱟᱭ ᱟᱬᱜᱚᱭᱟ, ᱢᱮᱱᱮ ᱥᱩᱱᱩᱢ ᱥᱤᱸᱫᱩᱨᱮ ᱟᱬᱜᱚ ᱟᱠᱚᱣᱟ᱾ ᱵᱟᱦᱟ ᱚᱠᱛᱚ ᱨᱮ ᱚᱱᱟ ᱥᱩᱱᱩᱢ ᱥᱤᱸᱫᱩᱨ ᱟᱬᱜᱚ ᱠᱟᱛᱮ ᱵᱚᱸᱜᱟ ᱵᱩᱨᱩ ᱴᱷᱮᱱ ᱠᱚ ᱱᱚᱝᱠᱟ ᱠᱚ ᱱᱮᱦᱚᱨᱟ ᱡᱮ, ᱡᱚᱦᱟᱨ ᱜᱚᱸᱥᱟᱭ ᱡᱟᱦᱮᱨ ᱮᱨᱟ, ᱱᱚᱝᱠᱟ ᱡᱟᱦᱮᱨ ᱮᱨᱟ ᱜᱮ ᱯᱳᱭᱞᱳ ᱠᱚ ᱮᱢᱟᱭᱟ, ᱡᱚᱦᱟᱨ ᱜᱚᱸᱥᱟᱭ ᱡᱟᱦᱮᱨ ᱮᱨᱟ, ᱱᱚᱜᱼᱚᱭ ᱛᱮᱦᱮᱧ ᱵᱟᱦᱟ ᱧᱩᱛᱩᱢ ᱛᱮ ᱵᱟᱦᱟ ᱞᱮ ᱟᱬᱜᱚ ᱟᱯᱮ ᱠᱟᱱᱟ, ᱥᱮ ᱵᱟᱦᱟ ᱞᱮ ᱮᱢᱟᱢ ᱠᱟᱱᱟ, ᱥᱩᱱᱩᱢ ᱥᱤᱸᱫᱩᱨ ᱞᱮ ᱮᱢᱟᱢ ᱠᱟᱱᱟ, ᱠᱩᱥᱤᱛᱮ ᱠᱩᱥᱤᱛᱮ ᱟᱛᱟᱝ ᱠᱟᱜ ᱛᱤᱞᱟᱹ ᱠᱟᱜ ᱢᱮ᱾ ᱱᱮᱥ ᱫᱚ ᱟᱞᱮ ᱫᱚᱞᱮ ᱢᱟᱜ ᱢᱚᱬᱮᱜᱼᱟ, ᱨᱟᱹᱥᱠᱟᱹ ᱦᱚᱪᱚ ᱯᱮᱭᱟᱞᱮ᱾ ᱱᱚᱣᱟ ᱛᱮᱦᱮᱧ ᱞᱮ ᱱᱮᱣᱛᱟᱭᱮᱫ ᱢᱮᱭᱟ ᱢᱟ ᱵᱟᱦᱟ ᱨᱮ, ᱢᱟᱜ ᱢᱚᱬᱮ ᱨᱮ ᱥᱚᱦᱚᱨ ᱥᱮᱴᱮᱨ ᱠᱟᱛᱮ, ᱥᱟᱫᱚᱢ ᱪᱟᱛᱚᱢ ᱛᱮ ᱥᱮᱴᱮᱨ ᱠᱟᱛᱮ ᱱᱚᱣᱟ ᱢᱟᱜ ᱢᱚᱬᱮ ᱠᱟᱹᱢᱤ ᱦᱚᱨᱟᱢ ᱥᱟᱹᱨᱟᱜ ᱟᱢ, ᱥᱟᱹᱜᱩᱱ ᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ, ᱡᱚᱦᱟᱨ ᱜᱚᱸᱥᱟᱭ᱾ ᱟᱫᱚ ᱚᱱᱠᱟ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱥᱟᱱᱟᱢ ᱦᱚᱲ ᱜᱮ ᱱᱟᱭᱠᱮᱭᱟᱜ ᱛᱷᱟᱱ ᱨᱮ, ᱢᱟᱱᱮ ᱱᱟᱭᱠᱮ ᱨᱟᱪᱟᱨᱮ ᱟᱨ ᱡᱟᱦᱮᱨ ᱛᱷᱟᱱ ᱨᱮ ᱱᱚᱝᱠᱟ ᱚᱛ ᱨᱮᱜᱮ ᱜᱮᱡ ᱜᱩᱨᱤᱡ ᱠᱟᱛᱮ ᱥᱩᱱᱩᱢ ᱥᱤᱸᱫᱩᱨ ᱠᱚ ᱟᱬᱜᱚ ᱟᱠᱚᱣᱟ᱾ ᱟᱬᱜᱚ ᱠᱟᱛᱮ ᱵᱚᱸᱜᱟ ᱠᱚ ᱱᱮᱣᱛᱟ ᱫᱚᱦᱚ ᱠᱟᱠᱚᱣᱟ᱾ ᱛᱚ ᱮᱱ ᱥᱮᱨᱢᱟ ᱫᱚ ᱚᱱᱟ ᱟᱨᱚ ᱵᱟᱹᱭᱥᱟᱹᱠᱷ, ᱪᱟᱹᱛ ᱨᱮᱫᱚ ᱵᱟᱵᱚᱱ ᱵᱟᱦᱟᱜᱼᱟ᱾ ᱪᱟᱹᱛ ᱵᱚᱸᱜᱟ ᱫᱚ ᱟᱵᱚᱣᱟᱜ ᱫᱚ ᱫᱤᱥᱚᱢ ᱵᱚᱸᱜᱟ ᱵᱩᱨᱩ ᱵᱟᱹᱱᱩᱜ ᱛᱟᱵᱚᱱᱟ᱾ ᱟᱵᱚ ᱫᱚ ᱵᱟᱹᱭᱥᱟᱹᱠᱷ ᱨᱮᱵᱚᱱ, ᱪᱟᱹᱛ ᱪᱟᱸᱫᱚᱭ ᱯᱟᱨᱚᱢ ᱞᱮᱱᱠᱷᱟᱱ ᱫᱚ ᱵᱟᱹᱭᱥᱟᱹᱠᱷ ᱨᱮ ᱟᱨᱦᱚᱸ ᱫᱤᱱ ᱱᱮᱰᱟ ᱠᱟᱛᱮ ᱱᱟᱭᱠᱮ ᱨᱟᱪᱟᱨᱮ ᱫᱩᱲᱩᱵ ᱠᱟᱛᱮ ᱫᱤᱱ ᱠᱚ ᱱᱮᱰᱟ ᱠᱮᱫᱟ ᱡᱮ ᱩᱢᱩᱠ ᱫᱤᱱ ᱵᱚᱱ ᱢᱟᱜ ᱢᱚᱬᱮᱜᱼᱟ, ᱩᱢᱩᱠ ᱫᱤᱱ ᱫᱚ ᱩᱢ ᱛᱟᱵᱚᱱ, ᱟᱨ ᱦᱟᱱᱟ ᱫᱤᱱ ᱫᱚ, ᱚᱱᱟ ᱫᱚᱥᱟᱨ ᱫᱤᱱ ᱫᱚ ᱥᱟᱹᱨᱫᱤ ᱛᱟᱵᱚᱱ, ᱟᱨ ᱚᱱᱟ ᱛᱮᱥᱟᱨ ᱫᱤᱱ ᱫᱚ ᱟᱵᱚ ᱫᱚ ᱵᱟᱥᱠᱮ ᱢᱟᱦᱟ ᱛᱟᱵᱚᱱ᱾ ᱱᱚᱝᱠᱟ ᱫᱤᱱ ᱥᱟᱵ ᱠᱟᱛᱮ ᱢᱟᱜ ᱢᱚᱬᱮ ᱠᱚ ᱛᱟᱺᱜᱤ ᱛᱚᱞᱟᱥᱟ᱾ ᱢᱟᱜ ᱢᱚᱬᱮ ᱡᱟᱦᱟᱸ ᱠᱷᱚᱱ ᱫᱤᱱ ᱠᱚ ᱥᱟᱵ ᱠᱮᱫ ᱠᱷᱟᱱ ᱜᱮ, ᱟᱹᱛᱩ ᱨᱮ ᱮᱱ ᱦᱤᱞᱳᱜ ᱠᱷᱚᱱᱟᱜ ᱫᱚ ᱡᱟᱦᱟᱸᱭ ᱟᱹᱛᱩ ᱜᱟᱶᱞᱟ ᱨᱮᱱ ᱡᱟᱦᱟᱸᱭ ᱠᱷᱟᱢ ᱠᱷᱩᱱᱴᱤ ᱠᱚ ᱥᱟᱶᱛᱮ ᱟᱹᱛᱩ ᱦᱚᱲ ᱠᱚᱦᱚᱸ ᱚᱠᱚᱭ ᱥᱤᱢ ᱵᱟᱠᱚ ᱜᱚᱡ ᱠᱚᱣᱟ, ᱢᱮᱨᱚᱢ ᱵᱟᱠᱚ ᱜᱚᱡ ᱠᱚᱣᱟ᱾ ᱛᱚ ᱚᱱᱟ ᱞᱮᱠᱟᱛᱮ ᱟᱨ ᱯᱮᱲᱟ ᱯᱟᱹᱲᱦᱟᱹ ᱠᱚ ᱦᱮᱡ ᱞᱮᱱᱠᱷᱟᱱ ᱫᱚ ᱦᱚᱭᱛᱳ ᱱᱚᱝᱠᱟ ᱵᱟᱞᱟ ᱥᱟᱠᱟ ᱥᱮ ᱚᱱᱠᱟᱱ ᱜᱟᱱᱚᱜ ᱯᱮᱲᱟ ᱠᱚ ᱦᱮᱡ ᱞᱮᱱᱠᱷᱟᱱ ᱫᱚ ᱡᱟᱦᱟᱸ ᱜᱮ ᱦᱚᱭᱛᱳ ᱠᱚ ᱡᱤᱞ ᱦᱟᱹᱠᱩ ᱟᱠᱚᱣᱟ ᱠᱤᱨᱤᱧ ᱟᱹᱜᱩ ᱠᱟᱛᱮ, ᱢᱮᱱᱠᱷᱟᱱ ᱫᱚ ᱟᱵᱚ ᱟᱹᱛᱩ ᱚᱲᱟᱜ ᱨᱮᱫᱚ ᱥᱤᱢ ᱢᱮᱨᱚᱢ ᱵᱟᱠᱚ ᱜᱚᱡ ᱠᱚᱣᱟ, ᱱᱩᱠᱩ ᱫᱚ ᱵᱚᱸᱜᱟ ᱨᱮᱱ ᱫᱟᱲᱮ ᱠᱟᱱᱟ ᱠᱚ᱾ ᱛᱚ ᱛᱟᱦᱚᱞᱮ ᱟᱨ ᱡᱚᱠᱷᱚᱱ ᱜᱮ ᱢᱟᱜ ᱢᱚᱬᱮ ᱫᱤᱱ ᱦᱟᱸᱜ ᱥᱮᱴᱮᱨᱚᱜ ᱠᱟᱱ, ᱢᱚᱬᱮ ᱢᱟᱦᱟ ᱫᱚ ᱱᱟᱭᱠᱮ ᱨᱟᱪᱟ ᱠᱚ ᱡᱟᱜᱟᱣᱟ᱾ ᱱᱟᱭᱠᱮ ᱨᱟᱪᱟ ᱡᱟᱜᱟᱣ ᱠᱟᱛᱮ ᱩᱢ ᱢᱟᱦᱟ ᱥᱮᱴᱮᱨ ᱮᱱᱟ, ᱮᱱᱦᱤᱞᱳᱜ ᱩᱢ ᱠᱟᱛᱮ ᱱᱟᱲᱠᱟ ᱠᱟᱛᱮ ᱟᱨᱚ ᱵᱟᱦᱟ ᱦᱤᱸᱥ ᱨᱮᱱᱟᱜ ᱡᱮᱢᱚᱱ ᱵᱚᱸᱜᱟ ᱵᱩᱨᱩ ᱵᱚᱱ ᱵᱟᱠᱷᱮᱲ ᱟᱠᱚᱣᱟ, ᱡᱮᱢᱚᱱ ᱠᱚ ᱚᱬᱦᱮ ᱠᱚᱣᱟ, ᱱᱟᱭᱠᱮ ᱨᱟᱪᱟ ᱠᱚ ᱡᱟᱜᱟᱣᱟ᱾ ᱚᱱᱠᱟ ᱠᱟᱛᱮ ᱟᱨᱚ ᱫᱚᱥᱟᱨ ᱫᱤᱱ ᱫᱚ ᱟᱨᱚ ᱠᱚ ᱢᱟᱜ ᱢᱚᱬᱮ, ᱩᱱᱠᱩ ᱥᱟᱯᱟᱵ ᱥᱟᱵ ᱠᱟᱛᱮ, ᱵᱟᱭᱫᱟ ᱢᱮᱨᱚᱢ ᱥᱮ ᱜᱩᱞᱤ ᱯᱟᱹᱴᱷᱤ ᱛᱤᱭᱳᱜ ᱠᱟᱛᱮ ᱢᱟᱨᱟᱝ ᱵᱩᱨᱩ ᱨᱮᱱ ᱯᱩᱸᱰ ᱵᱚᱫᱟ, ᱡᱟᱦᱮᱨ ᱮᱨᱟ ᱨᱮᱱ ᱜᱩᱞᱤ ᱯᱟᱹᱴᱷᱤ, ᱫᱷᱚᱨᱚᱢ ᱨᱮᱱ ᱟᱨᱟᱜ ᱵᱚᱫᱟ, ᱢᱚᱬᱮ ᱠᱚ ᱛᱩᱨᱩᱭ ᱠᱚ ᱨᱮᱱ ᱫᱚ ᱯᱩᱸᱰ ᱟᱨᱟᱜ ᱠᱟᱵᱨᱟ ᱵᱚᱫᱟ, ᱟᱨ ᱦᱟᱲᱟᱢ ᱜᱚᱸᱥᱟᱭ ᱯᱩᱨᱩᱫᱷᱩᱞ ᱨᱮᱱ ᱦᱚᱸ ᱚᱱᱠᱟ ᱢᱚᱬᱮ ᱠᱚ ᱞᱮᱠᱟᱱ ᱜᱮ ᱯᱩᱸᱰ ᱟᱨᱟᱜ ᱠᱟᱵᱨᱟ ᱵᱚᱫᱟ ᱛᱤᱭᱳᱜ ᱠᱟᱛᱮ ᱟᱨ ᱱᱟᱭᱠᱮ ᱠᱚ ᱤᱫᱤᱭᱮᱭᱟ ᱡᱟᱦᱮᱨ ᱛᱷᱟᱱ ᱛᱮ ᱢᱟᱜ ᱢᱚᱬᱮ ᱟᱠᱚ᱾ ᱱᱚᱣᱟ ᱦᱩᱭᱩᱜ ᱠᱟᱱᱟ ᱢᱟᱜ ᱢᱚᱬᱮ ᱨᱮᱱᱟᱜ ᱢᱚᱴᱟᱢᱩᱴᱤ ᱠᱷᱟᱴᱚ ᱢᱟᱪᱷᱟᱛᱮ ᱠᱟᱛᱷᱟ ᱫᱚ᱾ ᱮᱠᱟᱞ, ᱮᱠᱟᱞ ᱜᱚᱢᱠᱮ, ᱵᱚᱸᱜᱟ ᱵᱩᱨᱩ ᱦᱚᱸᱢ ᱞᱟᱹᱭ ᱠᱮᱫ ᱠᱚ ᱛᱟᱵᱚᱱᱟ, ᱵᱚᱸᱜᱟ ᱨᱮᱱ ᱫᱟᱲᱮ ᱦᱚᱸ ᱮᱢ ᱞᱟᱹᱭ ᱠᱮᱫ ᱛᱟᱵᱚᱱᱟ᱾ ᱟᱨ ᱞᱟᱹᱭ ᱠᱮᱫ ᱜᱮᱭᱟᱢ, 4 ᱥᱮᱨᱢᱟ ᱯᱚᱨᱮ 5 ᱥᱮᱨᱢᱟ ᱨᱮᱵᱚᱱ ᱵᱚᱸᱜᱟ ᱵᱩᱨᱩᱜᱼᱟ ᱥᱮ ᱢᱟᱜ ᱢᱚᱬᱮᱜᱼᱟ᱾ ᱢᱮᱱᱠᱷᱟᱱ ᱡᱟᱣ ᱥᱮᱨᱢᱟ ᱡᱟᱦᱟᱸ ᱵᱚᱸᱜᱟ ᱵᱩᱨᱩ, ᱱᱚᱣᱟ ᱚᱠᱟ ᱞᱮᱠᱟᱢ ᱧᱮᱞᱮᱫ ᱛᱟᱵᱚᱱᱟ? ᱡᱟᱣ ᱥᱮᱨᱢᱟ ᱜᱮᱠᱚ ᱢᱟᱜ ᱢᱚᱬᱮᱜ ᱠᱟᱱᱟ, ᱥᱟᱦᱟᱨ ᱱᱟᱜᱟᱨ ᱠᱚᱨᱮ ᱚᱱᱟ ᱦᱚᱸ ᱧᱮᱞᱚᱜ ᱠᱟᱱᱟ᱾ ᱵᱟᱝ, ᱟᱫᱚ ᱟᱵᱚ ᱫᱚ ᱢᱤᱫᱴᱟᱝ ᱟᱹᱛᱩ ᱨᱮᱱᱟᱜ ᱢᱟᱹᱡᱷᱤ ᱦᱟᱲᱟᱢᱟᱜ ᱥᱮ ᱢᱟᱹᱡᱷᱤ ᱠᱮᱱᱫᱨᱤᱠ ᱵᱮᱵᱚᱥᱛᱷᱟ ᱛᱟᱵᱚᱱ᱾ ᱢᱤᱫᱴᱟᱝ ᱢᱟᱹᱡᱷᱤ, ᱢᱤᱫᱴᱟᱝ ᱡᱟᱦᱮᱨ, ᱢᱤᱫᱴᱟᱝ ᱡᱟᱦᱮᱨ ᱛᱷᱟᱱ ᱦᱩᱭᱩᱜ ᱠᱟᱱᱟ ᱢᱟᱹᱡᱷᱤ ᱦᱟᱲᱟᱢᱟᱜ ᱚᱱᱟ ᱟᱹᱛᱩ ᱨᱮᱱᱟᱜ ᱡᱟᱦᱮᱨ ᱠᱷᱩᱱᱴᱤ ᱠᱟᱱᱟ᱾ ᱱᱚᱣᱟ ᱨᱮ ᱟᱹᱛᱩ ᱢᱚᱬᱮ ᱦᱚᱲ ᱠᱚ ᱛᱟᱦᱮᱱᱟ᱾ ᱦᱤᱥᱟᱹᱵ ᱨᱮᱱᱟᱜ ᱫᱚ ᱟᱵᱚ ᱫᱚ ᱱᱚᱣᱟ ᱵᱟᱦᱟ ᱜᱮ ᱦᱩᱭᱩᱜ ᱠᱟᱱ ᱛᱟᱵᱚᱱᱟ ᱢᱩᱞ᱾ ᱪᱮᱫᱟᱜ ᱵᱟᱝᱢᱟ ᱡᱤᱣᱤ ᱨᱮᱱᱟᱜ ᱡᱟᱦᱟᱸ ᱢᱩᱞ ᱦᱤᱸᱥ ᱫᱚ, ᱟᱫᱷᱟᱨ ᱫᱚ ᱦᱚᱲᱢᱚ ᱨᱮ ᱵᱟᱦᱟ ᱨᱮ ᱢᱮᱱᱟᱜᱼᱟ᱾ ᱵᱟᱦᱟ ᱠᱷᱚᱱᱟᱜ ᱜᱮ ᱡᱚ ᱦᱩᱭᱩᱜ ᱠᱟᱱᱟ, ᱡᱚ ᱠᱷᱚᱱᱟᱜ ᱤᱛᱟᱹ, ᱤᱛᱟᱹ ᱠᱷᱚᱱᱟᱜ ᱥᱤᱨᱡᱚᱱ᱾ ᱟᱵᱚᱣᱟᱜ ᱢᱟᱹᱱᱢᱤᱭᱟᱜ ᱦᱚᱲᱢᱚ ᱨᱮᱦᱚᱸ ᱚᱱᱟ ᱤᱛᱟᱹ ᱢᱮᱱᱟᱜᱼᱟ, ᱵᱟᱦᱟ ᱢᱮᱱᱟᱜᱼᱟ᱾ ᱱᱚᱣᱟ ᱵᱟᱦᱟ ᱨᱮᱱᱟᱜ ᱟᱨᱟᱫᱷᱚᱱ ᱨᱮ, ᱢᱟᱱᱮ ᱡᱤᱣᱤ ᱨᱮᱱᱟᱜ ᱟᱨᱟᱫᱷᱚᱱ ᱨᱮ ᱟᱵᱚ ᱵᱟᱦᱟ ᱜᱮ ᱦᱩᱭᱩᱜ ᱠᱟᱱᱟ ᱢᱩᱞ ᱠᱟᱹᱢᱤ ᱦᱚᱨᱟ᱾ ᱵᱟᱦᱟ ᱠᱷᱚᱱᱟᱜ ᱟᱨᱚ ᱦᱚᱲ ᱵᱚᱱ 5 ᱥᱮᱨᱢᱟ ᱚᱱᱛᱚᱨ ᱢᱟᱜ ᱠᱟᱛᱮ ᱵᱚᱱ ᱢᱟᱜ ᱠᱷᱟᱹᱛᱤᱨ ᱛᱮᱜᱮ ᱢᱟᱜ ᱢᱚᱬᱮ, ᱢᱟᱱᱮ ᱢᱚᱬᱮ ᱨᱮᱵᱚᱱ ᱢᱟᱜ ᱠᱚᱣᱟ᱾ ᱯᱩᱱ ᱠᱟᱴᱟ ᱫᱟᱲᱮ ᱫᱚᱠᱚ ᱢᱟᱜᱚᱜᱼᱟ, ᱟᱨ ᱥᱤᱢ ᱫᱚ ᱵᱟᱠᱚ ᱢᱟᱜᱚᱜᱼᱟ, ᱱᱩᱠᱩ ᱫᱚ ᱪᱷᱮᱫᱚᱜᱼᱟ ᱠᱚ᱾ ᱛᱚ ᱱᱚᱜᱼᱚ ᱱᱚᱣᱟ ᱨᱮ ᱚᱱᱟ ᱢᱟᱜ ᱢᱚᱬᱮ ᱨᱮᱱᱟᱜ ᱡᱟᱦᱟᱸ ᱠᱟᱛᱷᱟ, ᱢᱤᱫᱴᱟᱝ ᱟᱵᱚ ᱡᱟᱦᱟᱸ ᱨᱚᱲ ᱨᱮᱱᱟᱜ ᱡᱟᱦᱟᱸ ᱠᱟᱛᱷᱟ ᱨᱮᱱᱟᱜ ᱛᱮᱛᱮᱫ ᱫᱚ ᱱᱚᱣᱟ ᱜᱮ ᱛᱤᱸᱜᱩᱱ ᱠᱟᱱᱟ᱾ ᱟᱫᱚ ᱥᱚᱦᱚᱨ ᱵᱟᱡᱟᱨ ᱨᱮ ᱡᱟᱦᱟᱸᱭ ᱠᱚ ᱡᱟᱣ ᱥᱮᱨᱢᱟ ᱠᱚ ᱢᱟᱜ ᱢᱚᱬᱮᱜ ᱠᱟᱱᱟ, ᱩᱱᱠᱩᱣᱟᱜ ᱫᱚ ᱢᱟᱹᱡᱷᱤ ᱥᱤᱥᱴᱮᱢ ᱦᱚᱸ ᱵᱟᱹᱱᱩᱜᱼᱟ᱾ ᱚᱱᱛᱮ ᱫᱚ ᱵᱟᱡᱟᱨ ᱨᱮᱠᱚ ᱥᱮᱱ ᱟᱠᱟᱱᱟ, ᱟᱫᱚ ᱵᱟᱦᱟ ᱞᱮᱱᱠᱷᱟᱱ ᱦᱚᱸ ᱜᱟᱱ ᱠᱚᱜ ᱜᱮᱭᱟ, ᱡᱟᱦᱮᱨ ᱛᱷᱟᱱ ᱠᱚ ᱵᱮᱨᱮᱫ ᱟᱠᱟᱫᱟ᱾ ᱟᱫᱚ ᱚᱠᱟ ᱞᱮᱠᱟ ᱛᱮᱠᱚ ᱦᱟᱸᱜ ᱟᱠᱚ ᱥᱮᱨᱢᱟ ᱥᱮᱨᱢᱟ ᱠᱚ ᱢᱟᱜ ᱢᱚᱬᱮᱜ ᱠᱟᱱᱟ, ᱱᱚᱣᱟ ᱫᱚ ᱥᱟᱥᱛᱨᱤᱭᱚ ᱵᱮᱠᱠᱷᱟ ᱨᱮᱫᱚ ᱱᱚᱣᱟ ᱠᱟᱛᱷᱟ ᱫᱚ ᱵᱟᱝ ᱦᱤᱡᱩᱜ ᱠᱟᱱᱟ᱾ ᱱᱚᱜᱼᱚ ᱱᱚᱣᱟ ᱠᱟᱛᱷᱟ᱾ ᱜᱚᱢᱠᱮ, ᱮᱱᱮᱡ ᱥᱮᱨᱮᱧ ᱠᱚᱫᱚ ᱚᱠᱟ ᱞᱮᱠᱟ? ᱵᱟᱦᱟ ᱨᱮᱢᱟ ᱦᱟᱸᱜ, ᱵᱟᱦᱟ ᱨᱮᱵᱚᱱ ᱮᱱᱮᱡ ᱟᱠᱚ, ᱵᱟᱦᱟ ᱥᱮᱨᱮᱧ ᱟᱠᱚ, ᱢᱮᱱᱠᱷᱟᱱ ᱱᱚᱜᱼᱚ ᱱᱟ ᱢᱟᱜ ᱢᱚᱬᱮ ᱨᱮᱫᱚ ᱚᱠᱟ ᱞᱮᱠᱟ ᱵᱚᱱ ᱮᱱᱮᱡ ᱥᱮᱨᱮᱧᱟ? ᱦᱮᱸ, ᱦᱮᱸ, ᱢᱤᱫᱴᱟᱝ ᱠᱟᱛᱷᱟ ᱜᱮ ᱵᱚᱱ ᱜᱟᱞᱢᱟᱨᱟᱣ ᱛᱚᱨᱟ ᱟᱫᱟ ᱡᱮ ᱵᱟᱦᱟ ᱜᱮ ᱦᱩᱭᱩᱜ ᱠᱟᱱ ᱛᱟᱵᱚᱱᱟ ᱟᱥᱚᱞ᱾ ᱡᱟᱦᱮᱨ ᱛᱷᱟᱱ ᱨᱮᱱᱟᱜ ᱢᱩᱞ ᱵᱚᱸᱜᱟ ᱵᱩᱨᱩ ᱨᱮᱱᱟᱜ ᱧᱩᱛᱩᱢ ᱦᱩᱭᱩᱜ ᱠᱟᱱᱟ ᱵᱟᱦᱟ᱾ ᱟᱫᱚ ᱚᱱᱟ ᱨᱮᱱ ᱫᱚ ᱵᱚᱸᱜᱟ ᱦᱚᱸ ᱩᱱᱠᱩ ᱜᱮ, ᱟᱨ ᱟᱵᱚᱨᱮᱱ ᱱᱚᱣᱟ ᱮᱱᱮᱡ ᱥᱮᱨᱮᱧ ᱦᱚᱸ ᱩᱱᱠᱩ ᱜᱮ, ᱤᱱᱟᱹ ᱠᱟᱛᱷᱟ ᱜᱮ᱾ ᱡᱟᱦᱟᱸ ᱫᱚ ᱵᱟᱦᱟ ᱨᱮᱫᱚ ᱡᱟᱦᱟᱸ ᱢᱟᱜ ᱢᱚᱬᱮ ᱨᱮᱵᱚᱱ ᱥᱮᱨᱮᱧᱟ ᱡᱮ ᱱᱚᱣᱟ ᱱᱩᱠᱩ ᱡᱮ ᱚᱠᱚᱭ ᱠᱚᱨᱮᱱ ᱥᱟᱺᱰᱤ ᱜᱚᱰ ᱥᱤᱢ ᱫᱚ ᱚᱠᱚᱭ ᱠᱚᱨᱮᱱ ᱵᱟᱭᱫᱟ ᱢᱮᱨᱚᱢ᱾ ᱡᱟᱦᱮᱨ ᱮᱨᱟ ᱨᱮᱱ, ᱢᱟᱨᱟᱝ ᱵᱩᱨᱩ ᱨᱮᱱ ᱥᱟᱺᱰᱤ ᱜᱚᱰ ᱥᱤᱢ ᱫᱚ ᱢᱟᱨᱟᱝ ᱫᱮᱣ ᱨᱮᱱ ᱵᱟᱭᱫᱟ ᱢᱮᱨᱚᱢ ᱫᱚ᱾ ᱟᱵᱚ ᱢᱟᱜ ᱢᱚᱬᱮ ᱫᱚ ᱱᱚᱜᱼᱚ ᱱᱟ ᱥᱮᱨᱮᱧ ᱵᱚᱱ ᱵᱟᱭᱫᱟ ᱢᱮᱨᱚᱢ, ᱚᱱᱟ ᱠᱟᱛᱷᱟ ᱜᱮᱡ ᱜᱩᱨᱤᱡ ᱥᱚᱢᱚᱭ ᱥᱮ ᱵᱚᱸᱜᱟ ᱠᱚ ᱡᱚᱠᱷᱚᱱ ᱫᱟᱲᱮ ᱵᱚᱱ ᱟᱹᱛᱤᱧ ᱠᱚᱣᱟ, ᱩᱱ ᱥᱚᱢᱚᱭ ᱱᱚᱜᱼᱚ ᱱᱟ ᱠᱟᱛᱷᱟ ᱵᱟᱭᱫᱟ ᱢᱮᱨᱚᱢ ᱠᱟᱛᱷᱟ ᱵᱚᱱ ᱞᱟᱹᱭ ᱛᱚᱨᱟ, ᱦᱮᱸ ᱥᱮ? ᱟᱨ ᱵᱟᱠᱷᱟᱱ ᱫᱚ ᱤᱱᱟᱹ ᱥᱮᱨᱮᱧ ᱜᱮ, ᱤᱱᱟᱹ ᱮᱱᱮᱡ ᱜᱮ, ᱤᱱᱠᱟᱹᱱᱟᱜ ᱜᱮ ᱡᱚᱛᱚ᱾ ᱢᱟᱜ ᱢᱚᱬᱮ ᱨᱮᱱᱟᱜ ᱡᱟᱦᱟᱸ ᱢᱤᱫᱴᱟᱝ ᱵᱤᱥᱮᱥᱚᱛᱛᱚ ᱦᱩᱭᱩᱜ ᱠᱟᱱᱟ, ᱟᱵᱚ ᱢᱤᱫᱴᱟᱝ ᱜᱷᱟᱨᱚᱸᱡᱽ ᱨᱮ ᱥᱮ ᱢᱤᱫᱴᱟᱝ ᱟᱵᱚᱣᱟᱜ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱮᱨᱟ ᱢᱤᱫᱴᱟᱝ ᱟᱹᱛᱩ ᱨᱮ ᱟᱵᱚ ᱫᱚ ᱢᱤᱫ ᱨᱚᱠᱚᱢ ᱫᱚ ᱢᱤᱫ ᱜᱷᱟᱨᱚᱸᱡᱽ ᱨᱮᱱ ᱜᱮ ᱦᱚᱲ ᱠᱟᱱᱟ ᱵᱚᱱ᱾ ᱠᱟᱨᱚᱱ ᱟᱵᱚᱣᱟᱜ ᱵᱟᱦᱟ ᱢᱟᱜ ᱢᱚᱬᱮ ᱛᱟᱞᱟᱛᱮ ᱟᱵᱚ ᱫᱚ ᱥᱟᱱᱟᱢ ᱦᱚᱲ ᱢᱤᱫ ᱦᱚᱲ ᱴᱷᱮᱱ ᱜᱮ ᱵᱚᱦᱚᱜ ᱡᱤᱞ ᱥᱳᱲᱮ ᱵᱚᱱ ᱡᱚᱢᱟ᱾ ᱵᱚᱦᱚᱜ ᱥᱳᱲᱮ ᱫᱚ ᱢᱤᱫ ᱡᱤᱞ ᱵᱚᱸᱜᱟ ᱥᱳᱲᱮ ᱫᱚ ᱚᱠᱚᱭ ᱠᱚ ᱡᱚᱢᱟ? ᱵᱚᱦᱚᱜ ᱦᱚᱯᱚᱱ ᱠᱚ ᱡᱚᱢᱟ᱾ ᱛᱚ ᱚᱱᱟ ᱞᱮᱠᱟᱛᱮ ᱟᱵᱚ ᱫᱚ ᱥᱟᱱᱟᱢ ᱦᱚᱲ ᱜᱮ ᱦᱟᱸᱜ ᱟᱵᱚ ᱢᱟᱨᱟᱝ ᱵᱩᱨᱩ, ᱢᱟᱭ ᱟᱹᱭᱩᱨ ᱥᱩᱛᱩᱜ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱥᱮ ᱯᱤᱞᱪᱩ ᱦᱟᱲᱟᱢ ᱨᱮᱱ ᱦᱚᱯᱚᱱ ᱠᱟᱱᱟ ᱵᱚᱱ᱾ ᱛᱚ ᱱᱚᱣᱟ ᱦᱤᱥᱟᱹᱵ ᱨᱮ ᱟᱵᱚ ᱢᱟᱜ ᱢᱚᱬᱮ ᱡᱚᱠᱷᱚᱱ ᱜᱮ ᱦᱩᱭᱩᱜᱼᱟ, ᱛᱟᱦᱚᱞᱮ ᱦᱚᱭᱛᱳ ᱟᱹᱛᱩ ᱨᱮ ᱢᱤᱫᱴᱟᱝ ᱱᱚᱣᱟ ᱵᱟᱲᱟᱭ ᱛᱮ ᱵᱟᱝ ᱵᱟᱲᱟᱭ ᱛᱮ ᱟᱯᱟᱞᱮᱫ ᱛᱮ ᱥᱟᱱᱟᱢ ᱦᱚᱲ ᱵᱚᱱ ᱦᱚᱭᱛᱳ ᱵᱚᱱ ᱥᱩᱠ ᱫᱩᱠ ᱨᱮ ᱢᱮᱱᱟᱜ ᱵᱚᱱᱟ᱾ ᱟᱫᱚ ᱩᱢᱩᱜ ᱟᱵᱚᱱ᱾ ᱱᱚᱜᱼᱚᱭ ᱡᱮ ᱩᱢ ᱱᱟᱲᱠᱟ ᱛᱟᱞᱟᱛᱮ ᱟᱵᱚ ᱟᱹᱛᱩ ᱨᱮᱱᱟᱜ ᱡᱟᱦᱟᱸ ᱥᱟᱱᱟᱢ ᱦᱚᱲᱟᱜ ᱢᱤᱫ ᱯᱟᱹᱨᱤᱥ ᱨᱮ ᱥᱮ ᱢᱤᱫ ᱱᱚᱣᱟ ᱥᱤᱥᱤᱨᱡᱚᱱ ᱨᱟᱹᱲ ᱨᱮᱱ ᱯᱤᱞᱪᱩ ᱦᱚᱲ ᱦᱚᱯᱚᱱ ᱠᱚ ᱛᱟᱞᱟᱨᱮ ᱟᱵᱚᱣᱟᱜ ᱡᱟᱦᱟᱸ ᱪᱷᱩᱛ ᱵᱩᱠᱩᱛ ᱱᱚᱣᱟ ᱢᱩᱪᱟᱹᱫᱚᱜ ᱛᱟᱵᱚᱱ ᱛᱮ ᱱᱚᱣᱟ ᱵᱚᱱ ᱢᱟᱜ ᱢᱚᱬᱮ ᱨᱮᱵᱚᱱ ᱩᱢᱩᱜᱼᱟ᱾ ᱟᱨ ᱱᱚᱣᱟ ᱨᱮ ᱟᱵᱚ ᱡᱤᱣᱤ ᱨᱮᱱᱟᱜ ᱟᱨᱟᱫᱷᱚᱱ ᱨᱮᱵᱚᱱ ᱟᱨᱚ ᱵᱚᱸᱜᱟ ᱵᱩᱨᱩ ᱠᱚ ᱨᱟᱹᱥᱠᱟᱹᱜᱼᱟ᱾ ᱢᱟᱜ ᱢᱚᱬᱮ ᱨᱮᱫᱚ ᱵᱚᱸᱜᱟ ᱵᱩᱨᱩ ᱫᱚᱠᱚ ᱦᱤᱡᱩᱜ ᱜᱮᱭᱟ, ᱟᱹᱰᱤ ᱠᱚ ᱨᱟᱹᱥᱠᱟᱹᱜᱼᱟ᱾ ᱠᱟᱨᱚᱱ ᱢᱟᱨᱟᱝ ᱵᱩᱨᱩ ᱡᱩᱫᱤ ᱵᱟᱭ ᱦᱮᱡ ᱞᱮᱱᱟ ᱥᱮ ᱡᱚᱛᱚ ᱵᱚᱸᱜᱟ ᱵᱟᱠᱚ ᱟᱬᱜᱚ ᱞᱮᱱᱟ, ᱱᱩᱠᱩ ᱫᱟᱲᱮ ᱫᱚ ᱩᱱᱠᱩ ᱵᱚᱸᱜᱟ ᱠᱚ ᱪᱷᱮᱫ ᱠᱚᱣᱟ᱾ ᱟᱵᱚ ᱱᱚᱣᱟ ᱥᱟᱱᱛᱟᱲ ᱡᱟᱹᱛᱤ ᱨᱮᱱᱟᱜ ᱟᱵᱚᱣᱟᱜ ᱫᱷᱚᱨᱚᱢ ᱨᱮᱱᱟᱜ ᱢᱤᱫᱴᱟᱝ ᱵᱤᱥᱮᱥᱚᱛᱛᱚ ᱠᱟᱱᱟ, ᱢᱟᱜ ᱢᱚᱬᱮ ᱠᱷᱟᱱ ᱜᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱱᱩᱠᱩ ᱥᱟᱱᱟᱢ ᱵᱚᱸᱜᱟ ᱠᱚ ᱦᱩᱭᱩᱜᱼᱟ᱾ ᱱᱩᱠᱩ ᱫᱚ ᱢᱟᱨᱟᱝ ᱵᱩᱨᱩ ᱜᱮ ᱪᱷᱮᱫ ᱠᱚᱣᱟᱭ, ᱥᱮ ᱱᱩᱠᱩ ᱫᱟᱲᱮ ᱠᱚ ᱟᱛᱟᱝ ᱠᱚᱣᱟᱭ᱾ ᱟᱨ ᱢᱤᱫᱴᱟᱝ ᱠᱟᱛᱷᱟ ᱱᱚᱰᱮ ᱞᱟᱹᱭ ᱛᱚᱨᱟᱜᱼᱟ ᱡᱮ ᱢᱟᱜ ᱢᱚᱬᱮ ᱫᱚ ᱟᱨ ᱢᱤᱫᱴᱟᱝ ᱠᱟᱨᱚᱱ ᱛᱮ ᱦᱩᱭᱩᱜᱼᱟ᱾ ᱟᱹᱛᱩ ᱨᱮ ᱡᱩᱫᱤ ᱢᱤᱫᱴᱟᱝ ᱱᱟᱲᱟ ᱯᱤᱲᱟᱹ ᱵᱚᱞᱚᱭᱮᱱᱟ, ᱟᱠᱚ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱥᱟᱱᱟᱢ ᱦᱚᱲ ᱨᱮ ᱫᱟᱜ ᱨᱮ ᱟᱬᱜᱚ ᱠᱟᱛᱮ ᱵᱚᱸᱜᱟ ᱵᱩᱨᱩ ᱴᱷᱮᱱ ᱠᱚ ᱨᱚᱲ ᱠᱟᱫᱟ, ᱥᱮ ᱱᱟᱭᱠᱮ ᱨᱟᱪᱟ ᱨᱮᱠᱚ ᱨᱚᱲ ᱠᱟᱫᱟ, ᱡᱟᱦᱮᱨ ᱛᱷᱟᱱ ᱨᱮ ᱚᱸᱰᱮ ᱰᱚᱵᱚᱜ ᱡᱚᱦᱟᱨ ᱠᱟᱛᱮ ᱠᱚ ᱨᱚᱲ ᱠᱟᱫᱟ᱾ ᱛᱟᱦᱚᱞᱮ ᱱᱚᱣᱟ ᱨᱮ ᱚᱱᱟ ᱠᱚ ᱫᱳᱜ ᱫᱟᱨᱟᱢ ᱠᱚ ᱧᱟᱢ ᱞᱮᱠᱷᱟᱱ ᱠᱚ ᱞᱟᱹᱭᱟᱠᱚ, ᱱᱮᱥ ᱫᱚ ᱢᱟ ᱱᱚᱣᱟ ᱫᱳᱜ ᱠᱷᱚᱱ ᱫᱟᱨᱟᱢ ᱠᱟᱞᱮ ᱯᱮ, ᱱᱚᱣᱟ ᱫᱤᱥᱚᱢ ᱨᱩᱣᱟᱹ ᱨᱳᱜᱽ ᱵᱤᱜᱷᱤᱱ ᱦᱮᱡ ᱟᱠᱟᱱᱟ, ᱱᱚᱣᱟ ᱢᱟ ᱯᱟᱨᱚᱢᱚᱜ ᱢᱟ, ᱟᱨ ᱡᱟᱦᱟᱸ ᱨᱮ ᱦᱮᱡ ᱟᱠᱟᱱᱟ ᱚᱸᱰᱮ ᱠᱷᱚᱱᱟᱜ ᱜᱮ ᱢᱩᱪᱟᱹᱫᱚᱜ ᱢᱟ, ᱱᱮᱥ ᱫᱚ ᱟᱯᱮ ᱞᱮ ᱨᱟᱹᱥᱠᱟᱹ ᱦᱚᱪᱚ ᱯᱮᱭᱟ᱾ ᱚᱱᱠᱟ ᱡᱚᱛᱚ ᱦᱚᱲ ᱠᱚ ᱨᱚᱲ ᱟᱠᱚ᱾ ᱚᱱᱟ ᱠᱷᱟᱹᱛᱤᱨ ᱛᱮ ᱟᱫᱚ ᱠᱚ ᱡᱩᱫᱤ ᱢᱚᱬᱮ ᱥᱮᱨᱢᱟ ᱵᱟᱝ ᱦᱩᱭ ᱞᱮᱱ ᱨᱮᱦᱚᱸ ᱠᱚ, ᱮᱱ ᱥᱮᱨᱢᱟ ᱫᱚ ᱟᱨᱚ ᱚᱱᱠᱟ ᱠᱚ ᱵᱟᱦᱟ ᱟᱬᱜᱚ ᱠᱟᱛᱮ ᱠᱚ ᱢᱟᱜ ᱢᱚᱬᱮ ᱟᱠᱚ᱾ ᱛᱟᱦᱚᱞᱮ ᱚᱱᱮ ᱚᱱᱟ ᱟᱵᱚ ᱱᱚᱜᱼᱚ ᱱᱚᱝᱠᱟ ᱵᱮᱵᱚᱥᱛᱷᱟ ᱠᱟᱱᱟ᱾ ᱱᱚᱜᱼᱚ ᱱᱚᱣᱟ ᱠᱟᱛᱷᱟ᱾ ᱮᱱᱮᱡ ᱥᱮᱨᱮᱧ ᱫᱚ ᱦᱟᱸᱜ ᱜᱚᱢᱠᱮ, ᱮᱱᱮᱡ ᱥᱮᱨᱮᱧ ᱫᱚ ᱚᱱᱠᱟ ᱜᱮ ᱵᱟᱦᱟ ᱞᱮᱠᱟ ᱜᱮ ᱮᱱᱮᱡ ᱥᱮᱨᱮᱧ ᱥᱮ ᱮᱱᱮᱡ ᱫᱚ ᱟᱞᱟᱫᱟ ᱟᱞᱟᱫᱟ? ᱥᱮ ᱵᱟᱦᱟ ᱫᱚᱱ ᱡᱟᱦᱟᱸ ᱞᱮᱠᱟ ᱠᱚ ᱫᱚᱱ ᱛᱟᱵᱚᱱᱟ? ᱦᱮᱸ, ᱦᱮᱸ᱾ ᱵᱟᱝ, ᱵᱟᱝ, ᱚᱱᱠᱟ ᱜᱮ᱾ ᱚᱱᱟ ᱞᱟᱝ ᱜᱟᱞᱢᱟᱨᱟᱣ ᱠᱮᱫ ᱫᱚ, ᱟᱵᱚ ᱮᱱᱮᱡ ᱥᱮᱨᱮᱧ ᱦᱚᱸ ᱤᱱᱟᱹᱜᱮ, ᱨᱩ ᱦᱚᱸ ᱤᱱᱟᱹᱜᱮ, ᱟᱨ ᱵᱚᱸᱜᱟ ᱦᱚᱸ ᱩᱱᱠᱩ ᱜᱮ, ᱥᱟᱶᱛᱮ ᱫᱟᱲᱮ ᱛᱮᱫ ᱠᱚ, ᱩᱱᱠᱩ ᱫᱚᱠᱚ ᱯᱩᱱ ᱠᱟᱴᱟᱜ ᱟᱠᱚ, ᱢᱟᱜᱚᱜ ᱟᱠᱚ, ᱩᱱᱠᱩ ᱵᱟᱨ ᱠᱟᱴᱟ, ᱱᱤᱭᱟᱹ ᱜᱮ ᱛᱟᱵᱚᱱ᱾ ᱵᱟᱠᱷᱟᱱ ᱤᱱᱟᱹ ᱜᱮ ᱮᱱᱮᱡ ᱥᱮᱨᱮᱧ᱾ ᱡᱚᱛᱚ ᱵᱟᱦᱟ ᱥᱮᱨᱮᱧ ᱜᱮ, ᱡᱚᱛᱚ ᱢᱟᱜ ᱢᱚᱬᱮ ᱨᱮᱱᱟᱜ ᱥᱮᱨᱮᱧ ᱜᱮ᱾ ᱢᱚᱬᱮ ᱨᱮᱵᱚᱱ ᱢᱟᱜ ᱠᱷᱟᱹᱛᱤᱨ ᱛᱮ ᱵᱟᱦᱟ ᱜᱮ ᱢᱟᱜ ᱢᱚᱬᱮ ᱵᱚᱱ ᱢᱮᱛᱟᱜᱼᱟ᱾ ᱟᱥᱚᱞᱮ ᱵᱟᱦᱟ ᱯᱚᱨᱚᱵᱽ ᱠᱟᱱᱟ᱾ ᱮᱠᱟᱞ, ᱮᱠᱟᱞ᱾ ᱜᱚᱢᱠᱮ, ᱧᱮᱞᱚᱜ ᱠᱟᱱᱟ ᱛᱤᱦᱤᱧ ᱜᱟᱯᱟ ᱢᱟᱜ ᱢᱚᱬᱮ ᱨᱮ ᱚᱨᱠᱮᱥᱴᱨᱟ ᱠᱚ ᱦᱩᱭᱩᱜ ᱠᱟᱱᱟ᱾ ᱚᱨᱠᱮᱥᱴᱨᱟ ᱨᱮᱠᱚ ᱮᱱᱮᱡ ᱠᱟᱱᱟ ᱠᱚ᱾ ᱱᱚᱛᱮ ᱫᱚᱠᱚ ᱞᱟᱹᱭᱟᱜ ᱠᱟᱱᱟ ᱡᱮ ᱞᱟᱠᱪᱟᱨ ᱮᱱᱮᱡ ᱥᱮᱨᱮᱧ, ᱟᱨ ᱱᱚᱛᱮ ᱫᱚ ᱚᱨᱠᱮᱥᱴᱨᱟ ᱦᱚᱪᱚᱭ ᱫᱟᱠᱚ, ᱡᱟᱦᱟᱸ ᱫᱚ ᱪᱷᱟᱯᱚᱞ ᱥᱮ ᱪᱷᱟᱯᱨᱤ ᱠᱚ ᱮᱱᱮᱡ ᱥᱮᱨᱮᱧᱮᱜᱼᱟ᱾ ᱱᱚᱣᱟ ᱚᱠᱟ ᱞᱮᱠᱟᱢ ᱧᱮᱞ ᱮᱫᱟ, ᱢᱟᱜ ᱢᱚᱬᱮ ᱨᱮ ᱚᱨᱠᱮᱥᱴᱨᱟ? ᱦᱮᱸ, ᱱᱚᱣᱟ ᱫᱚ ᱟᱵᱚ ᱥᱟᱱᱛᱟᱲ ᱡᱟᱹᱛᱤ ᱢᱩᱪᱟᱹᱫ ᱨᱮᱱᱟᱜ ᱠᱟᱹᱢᱤ ᱦᱚᱨᱟ ᱠᱟᱱᱟ᱾ ᱡᱟᱦᱟᱸᱭ ᱠᱚ ᱱᱚᱣᱟ ᱠᱟᱛᱷᱟ ᱥᱚᱢᱟᱡᱽ ᱛᱟᱞᱟ ᱨᱮᱠᱚ ᱟᱹᱜᱩᱭᱮᱫᱟ, ᱥᱮ ᱠᱚ ᱚᱱᱠᱟ ᱚᱨᱠᱮᱥᱴᱨᱟᱭ ᱫᱟᱠᱚ, ᱪᱷᱟᱯᱚᱞ ᱮᱫᱟ ᱠᱚ, ᱱᱚᱣᱟ ᱫᱚ ᱟᱵᱚ ᱥᱟᱱᱛᱟᱲ ᱡᱟᱹᱛᱤᱭᱟᱜ ᱵᱟᱦᱟ ᱯᱚᱨᱚᱵᱽ ᱨᱮᱱᱟᱜ ᱱᱮᱢᱟᱪᱟᱨ ᱵᱟᱝ ᱠᱟᱛᱮ ᱚᱱᱟᱪᱟᱨ ᱦᱩᱭᱩᱜ ᱠᱟᱱᱟ᱾ ᱟᱵᱚ ᱱᱮᱢᱟᱪᱟᱨ ᱜᱮ ᱫᱷᱚᱨᱚᱢ᱾ ᱫᱷᱚᱨᱚᱢ ᱛᱚ ᱫᱟᱨᱮ ᱨᱮᱦᱚᱸ ᱵᱟᱝ ᱡᱚᱜᱼᱟ, ᱥᱮ ᱱᱚᱣᱟ ᱫᱚ ᱚᱛ ᱨᱮᱦᱚᱸ ᱵᱟᱝ ᱫᱟᱜᱼᱟ, ᱥᱮ ᱫᱟᱜ ᱨᱮᱦᱚᱸ ᱵᱟᱝ ᱵᱟᱦᱟᱜᱼᱟ, ᱥᱮᱨᱢᱟ ᱨᱮᱦᱚᱸ ᱵᱟᱝ ᱚᱴᱟᱝᱚᱜᱼᱟ᱾ ᱱᱚᱣᱟ ᱫᱚ ᱫᱷᱚᱨᱚᱢ ᱫᱚ ᱱᱮᱢᱟᱪᱟᱨ ᱠᱟᱱᱟ ᱫᱷᱚᱨᱚᱢ᱾ ᱟᱫᱚ ᱱᱚᱣᱟ ᱱᱮᱢᱟᱪᱟᱨ ᱨᱮᱱᱟᱜ ᱵᱟᱦᱟ ᱨᱮᱱᱟᱜ ᱵᱤᱥᱮᱥᱚᱛᱛᱚ ᱢᱮᱱᱟᱜᱼᱟ ᱱᱚᱣᱟ ᱜᱮ, ᱵᱟᱦᱟ ᱨᱮᱫᱚ ᱴᱟᱢᱟᱠ, ᱛᱩᱢᱫᱟᱹᱜ, ᱛᱤᱨᱭᱳ, ᱵᱟᱱᱟᱢ, ᱱᱚᱜᱼᱚᱭ ᱡᱮ ᱡᱷᱟᱹᱭ, ᱠᱚᱨᱛᱟᱞ, ᱨᱮᱜᱽᱲᱟ, ᱱᱚᱜᱼᱚᱭ ᱡᱮ ᱵᱚᱸᱜᱟ ᱥᱟᱯᱟᱵ ᱠᱟᱱ ᱫᱚ, ᱱᱚᱣᱟ ᱛᱮᱜᱮ ᱵᱚᱸᱜᱟ ᱠᱚ ᱦᱤᱡᱩᱜᱼᱟ᱾ ᱟᱵᱚ ᱢᱤᱫᱴᱟᱝ ᱡᱚᱠᱷᱚᱱ ᱜᱮ ᱢᱟᱜ ᱢᱚᱬᱮ ᱨᱮᱱᱟᱜ ᱫᱤᱱ, ᱵᱟᱦᱟ ᱨᱮᱱᱟᱜ ᱫᱤᱱ ᱵᱚᱱ ᱥᱟᱵᱟ, ᱢᱟᱜ ᱢᱚᱬᱮ ᱨᱮᱱᱟᱜ ᱠᱟᱛᱷᱟ ᱵᱚᱱ ᱞᱟᱹᱭᱮᱫ ᱠᱷᱟᱱ ᱜᱮ, ᱢᱟᱜ ᱢᱚᱬᱮ ᱨᱮᱱᱟᱜ ᱠᱟᱛᱷᱟ ᱜᱮᱞᱟᱝ ᱞᱟᱹᱭᱟ, ᱢᱟᱜ ᱢᱚᱬᱮ ᱵᱚᱱ ᱥᱟᱵᱟ, ᱟᱵᱚ ᱵᱚᱸᱜᱟ ᱠᱚ ᱟᱵᱚ ᱞᱩᱛᱩᱨ ᱵᱤᱫ ᱠᱟᱛᱮ ᱠᱚ ᱛᱟᱦᱮᱱᱟ᱾ ᱡᱚᱠᱷᱚᱱ ᱜᱮ ᱢᱟᱜ ᱢᱚᱬᱮ ᱩᱢ ᱠᱟᱛᱮ ᱟᱵᱚ ᱡᱚᱠᱷᱚᱱ ᱱᱚᱣᱟ ᱠᱚ ᱨᱩᱭᱟ, ᱨᱩ ᱥᱟᱶ ᱛᱮᱜᱮ ᱟᱨ ᱚᱱᱮ ᱠᱚ ᱨᱩᱣᱟᱜᱼᱟ ᱛᱚ, ᱚᱸᱰᱮ ᱥᱟᱶᱛᱮ ᱨᱩ ᱥᱟᱶᱛᱮ ᱥᱮ ᱵᱟᱦᱟ ᱥᱮᱨᱮᱧ ᱥᱟᱶᱛᱮ ᱵᱚᱸᱜᱟ ᱠᱚ ᱟᱬᱜᱚᱱᱟ᱾ ᱚᱨᱠᱮᱥᱴᱨᱟ ᱵᱟᱡᱟᱣ ᱞᱮᱠᱷᱟᱱ ᱛᱚ ᱵᱚᱸᱜᱟ ᱵᱟᱠᱚ ᱟᱬᱜᱚᱱᱟ᱾ ᱛᱟᱦᱞᱮ ᱡᱟᱦᱟᱸ ᱨᱩ ᱛᱮ ᱟᱵᱚ ᱵᱚᱸᱜᱟ ᱠᱚ ᱟᱬᱜᱚᱱᱟ, ᱱᱩᱱᱟᱹᱜ ᱯᱟᱣᱟᱨᱯᱷᱩᱞ ᱢᱤᱫᱴᱟᱝ ᱨᱩ ᱠᱟᱱᱟ ᱟᱵᱚᱣᱟᱜ ᱱᱚᱣᱟ, ᱟᱵᱚᱣᱟᱜ ᱥᱚᱢᱟᱡᱽ ᱨᱮᱱᱟᱜ ᱡᱮ ᱵᱚᱸᱜᱟ ᱵᱩᱨᱩᱣᱟᱜ ᱱᱩᱱᱟᱹᱜ ᱦᱤᱸᱥ ᱠᱟᱱᱟ, ᱱᱚᱣᱟ ᱵᱟᱹᱜᱤ ᱠᱟᱛᱮ ᱚᱠᱟᱨᱮ ᱚᱨᱠᱮᱥᱴᱨᱟ ᱵᱚᱱ ᱯᱟᱸᱡᱟᱭᱮᱫᱟ? ᱚᱨᱠᱮᱥᱴᱨᱟ ᱯᱟᱸᱡᱟ ᱠᱟᱛᱮ ᱟᱵᱚ ᱫᱚ ᱪᱮᱫ ᱱᱟᱯᱟᱭ ᱫᱚ ᱢᱮᱱᱟᱜ ᱛᱟᱵᱚᱱᱟ? ᱵᱟᱦᱟ ᱫᱚ ᱟᱵᱚ ᱨᱟᱹᱥᱠᱟᱹ ᱥᱟᱶᱛᱮ, ᱵᱚᱸᱜᱟ ᱵᱩᱨᱩ ᱥᱟᱶᱛᱮ ᱵᱚᱱ ᱨᱟᱹᱥᱠᱟᱹᱭᱟ, ᱡᱤᱣᱤ ᱨᱮᱱᱟᱜ ᱟᱨᱟᱫᱷᱚᱱ ᱠᱟᱱᱟ᱾ ᱛᱟᱦᱞᱮ ᱚᱨᱠᱮᱥᱴᱨᱟ ᱛᱮᱫᱚ ᱡᱟᱦᱟᱸ ᱨᱮ ᱵᱚᱸᱜᱟ ᱵᱟᱠᱚ ᱦᱤᱡᱩᱜᱼᱟ, ᱢᱟᱨᱟᱝ ᱵᱩᱨᱩ ᱩᱱᱟᱹᱜ ᱟᱹᱲᱭᱟᱹ ᱫᱷᱟᱹᱨᱛᱤ ᱨᱮ ᱵᱟᱹᱱᱩᱜ ᱠᱚᱣᱟ, ᱢᱤᱫᱴᱟᱝ ᱚᱨᱠᱮᱥᱴᱨᱟᱭ ᱵᱟᱡᱟᱣ ᱠᱮᱫᱟ, ᱟᱨ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ ᱥᱮ ᱱᱩᱠᱩ ᱥᱟᱱᱟᱢ ᱵᱚᱸᱜᱟ ᱠᱚ ᱥᱮᱴᱮᱨᱮᱱᱟ᱾ ᱮᱢᱱᱤ ᱢᱟᱱᱮ ᱥᱟᱫᱚᱢ ᱪᱟᱛᱚᱢ ᱨᱮ, ᱢᱟᱹᱱᱢᱤ ᱥᱟᱫᱚᱢ ᱨᱮᱠᱚ ᱟᱬᱜᱚᱭᱮᱱᱟ᱾ ᱡᱚᱠᱷᱚᱱ ᱡᱟᱦᱟᱸᱭ ᱥᱟᱫᱚᱢ ᱨᱮᱠᱚ ᱵᱷᱚᱨᱚᱜ ᱟᱠᱚ, ᱠᱚᱲᱟ ᱥᱟᱫᱚᱢ ᱨᱮᱠᱚ ᱵᱷᱚᱨᱚᱜᱼᱟ, ᱠᱩᱲᱤ ᱥᱟᱫᱚᱢ ᱨᱮ ᱵᱟᱠᱚ ᱵᱷᱚᱨᱚᱜᱼᱟ᱾ ᱫᱤᱥᱚᱢ ᱵᱚᱸᱜᱟ ᱨᱮᱱᱟᱜ ᱵᱳᱭᱥᱤᱥᱴᱚ ᱠᱟᱱ ᱛᱟᱵᱚᱱᱟ ᱱᱚᱣᱟ ᱛᱮ, ᱱᱩᱠᱩ ᱫᱚ ᱮᱸᱜᱟ ᱥᱟᱫᱚᱢ ᱥᱮ ᱠᱩᱲᱤ ᱥᱟᱫᱚᱢ ᱵᱟᱠᱚ ᱦᱟᱛᱟᱣᱟ, ᱠᱩᱲᱤ ᱦᱚᱯᱚᱱ ᱴᱷᱮᱱ ᱵᱟᱠᱚ ᱵᱷᱚᱨᱚᱜᱼᱟ᱾ ᱜᱚᱜᱚ ᱠᱟᱱ ᱨᱮᱦᱚᱸ ᱡᱟᱦᱮᱨ ᱮᱨᱟ ᱟᱹᱰᱤ ᱥᱟᱫᱚᱢ ᱦᱟᱛᱟᱣᱟ᱾ ᱮᱢᱚᱱ ᱠᱳᱱᱳ ᱱᱚᱣᱟ ᱚᱨᱠᱮᱥᱴᱨᱟ ᱨᱮᱱᱟᱜ ᱨᱩ ᱟᱸᱰᱮ ᱨᱮᱱᱟᱜ ᱫᱟᱲᱮ ᱵᱟᱹᱱᱩᱜ ᱛᱟᱠᱚᱣᱟ᱾ ᱱᱚᱣᱟ ᱠᱚ ᱨᱩ ᱠᱮᱫᱟ ᱟᱨ ᱱᱚᱣᱟ ᱥᱟᱶᱛᱮ ᱵᱚᱸᱜᱟ ᱦᱮᱡ ᱮᱱᱟᱭ ᱟᱨ ᱱᱚᱣᱟ ᱠᱟᱹᱢᱤ ᱦᱚᱨᱟ ᱠᱮᱫᱟᱭ᱾ ᱵᱚᱸᱜᱟ ᱦᱮᱡ ᱢᱟᱱᱮ ᱡᱚᱠᱷᱚᱱ ᱜᱮ ᱫᱤᱥᱚᱢ ᱵᱚᱸᱜᱟ ᱠᱚ ᱦᱤᱡᱩᱜᱼᱟ, ᱱᱩᱠᱩ ᱵᱟᱠᱚ ᱠᱚᱭᱚᱜᱟ, ᱱᱩᱠᱩᱣᱟᱜ ᱢᱮᱫ ᱡᱟᱹᱯᱤᱫ ᱛᱟᱦᱮᱱ ᱛᱟᱠᱚᱣᱟ᱾ ᱱᱩᱠᱩ ᱟᱹᱪᱩᱨᱚᱜᱼᱟ ᱠᱚ, ᱥᱤᱨᱜᱟᱹᱫ ᱛᱮ ᱵᱟᱠᱚ ᱟᱹᱪᱩᱨᱚᱜᱼᱟ᱾ ᱡᱟᱦᱟᱸ ᱥᱮᱫ ᱛᱮ ᱱᱟᱦᱮᱞ ᱟᱹᱪᱩᱨᱚᱜ ᱠᱟᱱᱟ, ᱡᱟᱦᱟᱸ ᱥᱮᱫ ᱛᱮᱵᱚᱱ ᱮᱱᱮᱡ ᱟᱹᱪᱩᱨ ᱮᱫᱟ, ᱡᱟᱦᱟᱸ ᱥᱮᱫ ᱛᱮ ᱟᱵᱚᱣᱟᱜ ᱫᱟᱨᱮ ᱱᱟᱹᱲᱤ ᱵᱮᱫᱷᱟᱣ ᱨᱟᱠᱟᱵ ᱠᱟᱱᱟ, ᱚᱱᱠᱟ ᱛᱮᱠᱚ ᱟᱹᱪᱩᱨᱚᱜᱼᱟ᱾ ᱛᱚ ᱱᱚᱜᱼᱚ ᱱᱚᱣᱟ ᱢᱤᱫᱴᱟᱝ ᱱᱩᱱ ᱢᱟᱨᱟᱝ ᱟᱵᱚ ᱟᱨᱟᱫᱷᱚᱱ ᱡᱳᱜᱽ ᱨᱮᱱᱟᱜ ᱟᱵᱚ ᱱᱩᱱ ᱫᱤᱱ ᱨᱮᱱᱟᱜ ᱵᱮᱵᱚᱥᱛᱷᱟ ᱛᱟᱵᱚᱱ, ᱟᱵᱚᱣᱟᱜ ᱵᱚᱸᱜᱟ ᱵᱩᱨᱩ ᱨᱮᱱᱟᱜ ᱦᱤᱸᱥ ᱛᱟᱵᱚᱱ, ᱡᱤᱣᱤ ᱨᱮᱱᱟᱜ ᱟᱨᱟᱫᱷᱚᱱ ᱛᱟᱵᱚᱱ, ᱱᱚᱣᱟ ᱵᱟᱹᱜᱤ ᱠᱟᱛᱮ ᱚᱨᱠᱮᱥᱴᱨᱟ ᱫᱚ, ᱱᱚᱣᱟ ᱤᱧ ᱯᱨᱚᱛᱤᱵᱟᱫ ᱮᱫᱟᱹᱧ᱾ ᱱᱚᱣᱟ ᱫᱚ ᱟᱵᱚ ᱢᱤᱫᱴᱟᱝ ᱥᱚᱝᱥᱟᱨ ᱥᱚᱢᱟᱡᱽ ᱱᱟᱥᱟᱣ ᱨᱮᱱᱟᱜ, ᱫᱷᱟᱥᱟᱣ ᱨᱮᱱᱟᱜ ᱠᱟᱹᱢᱤ ᱦᱚᱨᱟ ᱠᱟᱱᱟ ᱱᱚᱣᱟ ᱠᱟᱛᱷᱟ᱾ ᱥᱩᱛᱚᱨᱟᱝ ᱟᱵᱚ ᱚᱨᱠᱮᱥᱴᱨᱟ ᱫᱚ ᱵᱟᱭ ᱪᱟᱞᱟᱜ ᱜᱮᱭᱟ, ᱮᱠᱫᱚᱢ ᱵᱟᱝ, ᱯᱨᱚᱛᱤᱵᱟᱫ ᱱᱚᱣᱟ ᱠᱟᱱᱟ᱾ ᱮᱠᱟᱞ, ᱮᱠᱟᱞ᱾ ᱜᱚᱝᱠᱮ, ᱢᱮᱱ ᱠᱮᱜ ᱟᱢ ᱦᱟᱸᱜ ᱡᱮ ᱵᱚᱸᱜᱟ ᱠᱚ ᱡᱟᱦᱟᱸᱭ ᱠᱚ ᱦᱤᱡᱩᱜᱼᱟ, ᱵᱚᱸᱜᱟ ᱡᱟᱦᱟᱸᱭ ᱠᱚ ᱡᱟᱯᱟᱲᱚᱜᱼᱟ, ᱩᱱᱠᱩ ᱵᱟᱵᱟ ᱦᱚᱲ ᱴᱷᱮᱱ ᱜᱮ, ᱜᱚᱜᱚ ᱦᱚᱲ ᱴᱷᱮᱱ ᱫᱚ ᱵᱟᱝ᱾ ᱟᱫᱚ ᱛᱤᱦᱤᱧ ᱜᱟᱯᱟ ᱢᱟ ᱧᱮᱞᱚᱜ ᱠᱟᱱ ᱮᱴᱟᱜ ᱨᱚᱠᱚᱢ᱾ ᱛᱤᱦᱤᱧ ᱜᱟᱯᱟ ᱢᱟ ᱧᱮᱞᱚᱜ ᱠᱟᱱ ᱜᱚᱜᱚ ᱦᱚᱲ ᱴᱷᱮᱱ ᱦᱚᱸ ᱥᱮ ᱪᱮᱫ ᱡᱟᱦᱮᱨ ᱮᱨᱟ ᱠᱚ, ᱢᱟᱨᱟᱝ ᱵᱩᱨᱩ ᱠᱚᱠᱚ ᱡᱟᱯᱟᱲᱚᱜ ᱠᱟᱱᱟ ᱟᱨ ᱩᱱᱠᱩ ᱴᱷᱮᱱ ᱠᱷᱚᱱ ᱠᱚ ᱦᱤᱡᱩᱜ ᱠᱟᱱᱟ᱾ ᱱᱚᱣᱟ ᱚᱠᱟ ᱞᱮᱠᱟ? ᱱᱩᱠᱩ ᱫᱚ, ᱦᱮᱸ, ᱞᱟᱹᱭ ᱫᱟᱹᱧ᱾ ᱠᱟᱛᱷᱟ ᱦᱩᱭᱩᱜ ᱠᱟᱱᱟ, ᱟᱵᱚᱣᱟᱜ ᱡᱚᱛᱚ ᱞᱮᱠᱟᱱ ᱥᱤᱥᱴᱮᱢ ᱢᱮᱱᱟᱜ ᱛᱟᱵᱚᱱᱟ᱾ ᱨᱩᱢᱩᱜ ᱠᱟᱱᱟᱭ ᱢᱮᱱᱛᱮ, ᱵᱷᱚᱨᱚᱜ ᱠᱟᱱᱟᱭ ᱢᱮᱱᱛᱮ ᱟᱢ ᱠᱩᱥᱤ ᱵᱷᱚᱨᱚᱜ ᱛᱚ ᱟᱨ ᱵᱟᱝ ᱦᱩᱭᱩᱜᱼᱟ᱾ ᱟᱵᱚᱨᱮᱱ ᱫᱤᱥᱚᱢ ᱵᱚᱸᱜᱟ ᱱᱚᱣᱟ ᱠᱟᱛᱷᱟ ᱵᱷᱟᱹᱜᱤ ᱴᱷᱤᱠ ᱵᱚᱱ ᱵᱟᱲᱟᱭ ᱫᱚᱦᱚ ᱠᱟᱜ ᱢᱟ᱾ ᱟᱵᱚᱨᱮᱱ ᱫᱤᱥᱚᱢ ᱵᱚᱸᱜᱟ ᱮᱸᱜᱟ ᱥᱟᱫᱚᱢ ᱵᱟᱠᱚ ᱦᱟᱛᱟᱣ ᱠᱚᱣᱟ᱾ ᱡᱟᱦᱟᱸᱭ ᱮᱸᱜᱟ ᱥᱟᱫᱚᱢ ᱠᱚ ᱵᱷᱩᱨᱩᱜ ᱠᱟᱱᱟ, ᱱᱩᱠᱩ ᱫᱚ ᱡᱟᱦᱮᱨ ᱵᱚᱸᱜᱟ ᱫᱚᱠᱚ ᱵᱟᱝ ᱠᱟᱱᱟ᱾ ᱟᱵᱚᱨᱮ ᱵᱟᱦᱟ ᱨᱮ, ᱢᱟᱜ ᱢᱚᱬᱮ ᱨᱮ ᱵᱮᱜᱚᱨ ᱛᱮ ᱟᱵᱚ ᱱᱩᱠᱩ ᱫᱤᱥᱚᱢ ᱵᱚᱸᱜᱟ ᱵᱟᱠᱚ ᱟᱬᱜᱚᱱᱟ᱾ ᱡᱟᱦᱟᱸ ᱠᱚ ᱠᱩᱲᱤ ᱦᱚᱯᱚᱱ ᱠᱚ ᱵᱷᱩᱨᱩᱜ ᱠᱟᱱᱟ ᱥᱮ ᱪᱤᱠᱟᱹᱜ ᱠᱟᱱᱟ ᱠᱚ, ᱱᱩᱠᱩ ᱫᱚ ᱟᱵᱚ ᱫᱤᱥᱚᱢ ᱵᱚᱸᱜᱟ ᱫᱚᱠᱚ ᱵᱟᱝ ᱠᱟᱱᱟ᱾ ᱮᱵᱚᱝ ᱱᱚᱜᱼᱚ ᱱᱟ ᱜᱮ ᱵᱤᱥᱮᱥᱚᱛᱛᱚ ᱛᱟᱵᱚᱱ, ᱢᱤᱫᱴᱟᱝ ᱜᱚᱜᱚ ᱦᱚᱲ ᱡᱩᱫᱤ ᱵᱷᱚᱨᱚᱜ ᱟᱭ, ᱱᱩᱭ ᱴᱷᱮᱱ ᱱᱟᱦᱟᱜ ᱟᱵᱚᱨᱮᱱ ᱟᱭᱳ ᱦᱚᱲ ᱠᱚᱣᱟᱜ ᱫᱷᱚᱨᱚᱢ ᱱᱟᱥᱟᱜᱼᱟ᱾ ᱟᱵᱚ ᱫᱤᱥᱚᱢ ᱵᱚᱸᱜᱟ ᱫᱷᱚᱨᱚᱢ ᱵᱟᱠᱚ ᱱᱟᱥᱟᱣ ᱦᱚᱪᱚᱣᱟᱜᱼᱟ᱾ ᱱᱩᱭᱟᱜ ᱜᱚᱜᱚ ᱜᱮᱸᱫᱟᱜ ᱦᱟᱹᱥᱩᱲᱚᱜ ᱛᱟᱭᱟ, ᱵᱷᱟᱹᱲᱩᱡᱚᱜ ᱛᱟᱭᱟ, ᱩᱵ ᱵᱷᱟᱹᱲᱩᱡᱚᱜ ᱛᱟᱭᱟ᱾ ᱱᱩᱭᱟᱜ ᱵᱟᱸᱫᱮ ᱜᱮᱸᱫᱟᱜ ᱜᱚᱱᱴᱷᱮ ᱪᱮᱛᱟᱱ ᱨᱟᱠᱟᱵ ᱛᱟᱭᱟ᱾ ᱱᱚᱜᱼᱚᱭ ᱡᱮ ᱥᱟᱫᱚᱢ ᱦᱮᱡ ᱞᱮᱱᱠᱷᱟᱱ ᱦᱚᱲᱢᱚ ᱡᱟᱦᱟᱸ ᱪᱟᱯ ᱧᱩᱨᱩᱜ ᱫᱚ, ᱱᱩᱭᱟᱜ ᱦᱟᱢᱟᱞ ᱛᱮ ᱱᱩᱭ ᱜᱷᱚᱞᱴᱟᱜ ᱟᱭ, ᱱᱩᱭᱟᱜ ᱩᱵ ᱵᱷᱩᱲᱤᱜ ᱛᱟᱭᱟ᱾ ᱟᱵᱚᱨᱮᱱ ᱡᱟᱦᱟᱸᱭ ᱜᱚᱜᱚ ᱦᱚᱲ ᱜᱮ ᱵᱟᱦᱚᱧᱦᱟᱨ ᱥᱟᱢᱟᱝ ᱨᱮ ᱟᱠᱚ ᱢᱟᱢᱚ ᱦᱚᱧᱦᱟᱨ ᱥᱟᱢᱟᱝ ᱨᱮ ᱩᱵ ᱵᱟᱠᱚ ᱵᱷᱩᱲᱤᱭᱟ, ᱱᱩᱠᱩ ᱟᱠᱚ ᱡᱚᱛᱚ ᱥᱚᱢᱚᱭ ᱜᱮ ᱱᱩᱠᱩ ᱡᱚᱠᱷᱚᱱ ᱜᱮ ᱱᱩᱠᱩ ᱠᱚ ᱵᱟᱯᱞᱟ ᱦᱩᱭᱮᱱ ᱛᱟᱠᱚᱣᱟ, ᱫᱟᱜ ᱠᱚ ᱫᱩᱞᱟᱱᱟ, ᱫᱩᱯᱩᱞᱟᱱᱟ, ᱟᱵᱚᱣᱟᱜ ᱱᱚᱣᱟ ᱱᱩᱠᱩ ᱵᱚᱸᱜᱟ, ᱱᱩᱠᱩ ᱫᱚ ᱩᱵ ᱵᱟᱠᱚ ᱵᱷᱩᱲᱤᱭᱟ᱾ ᱟᱵᱚ ᱫᱤᱥᱚᱢ ᱵᱚᱸᱜᱟ ᱚᱱᱟᱛᱮ ᱜᱚᱜᱚ ᱵᱟᱭ ᱦᱚᱥᱚᱨ ᱦᱚᱪᱚ ᱛᱟᱭᱟ, ᱡᱟᱛᱮ ᱵᱟᱝ ᱦᱚᱥᱚᱨᱚᱜ ᱥᱮ ᱱᱩᱠᱩ ᱩᱵ ᱵᱟᱝ ᱵᱷᱩᱲᱤ, ᱚᱱᱠᱟᱱ ᱩᱱᱠᱩ ᱚᱱᱟ ᱵᱟᱠᱚ ᱦᱟᱛᱟᱣᱟ᱾ ᱱᱚᱣᱟ ᱫᱚ ᱟᱵᱚ ᱫᱤᱥᱚᱢ ᱵᱚᱸᱜᱟ ᱨᱮᱱ ᱠᱟᱹᱢᱤ ᱥᱚᱸᱜᱮ ᱤᱧ ᱱᱚᱣᱟ ᱠᱟᱛᱷᱟᱧ ᱜᱟᱞᱢᱟᱨᱟᱣ ᱠᱟᱫᱟ, ᱤᱧ ᱯᱨᱮᱠᱴᱤᱠᱮᱞᱤ ᱧᱮᱞ ᱠᱟᱫᱟ᱾ ᱫᱤᱥᱚᱢ ᱨᱮ ᱟᱨᱦᱚᱸ ᱤᱧ ᱨᱮᱱ ᱡᱟᱦᱟᱸᱭ ᱜᱩᱨᱩ ᱢᱮᱱᱟᱜ ᱠᱚᱣᱟ, ᱱᱩᱠᱩ ᱴᱷᱮᱱᱤᱧ ᱵᱟᱲᱟᱭ ᱠᱟᱫᱟ᱾ ᱵᱚᱸᱜᱟ ᱡᱟᱦᱟᱸᱭ ᱠᱚ ᱦᱮᱡ ᱠᱟᱱᱟ, ᱡᱟᱦᱟᱸᱭ ᱠᱚ ᱵᱟᱝ ᱨᱩᱢᱩᱜ ᱯᱟᱹᱨᱠᱟᱹᱣ ᱦᱚᱲ, ᱢᱤᱫᱴᱟᱝ ᱩᱱᱠᱩ ᱡᱟᱦᱟᱸᱭ ᱵᱚᱞᱮ ᱱᱚᱣᱟ ᱚᱡᱷᱟ ᱫᱩᱲᱩᱵ ᱦᱚᱲ ᱵᱟᱝ ᱠᱟᱱᱟ ᱠᱚ, ᱮᱢᱱᱤ ᱥᱟᱫᱷᱟᱨᱚᱱ ᱜᱤᱫᱽᱨᱟᱹ, ᱥᱠᱩᱞ ᱠᱚᱞᱮᱡᱽ ᱨᱮᱱ ᱯᱟᱲᱦᱟᱜ ᱜᱤᱫᱽᱨᱟᱹ, ᱠᱟᱹᱴᱤᱡ ᱜᱤᱫᱽᱨᱟᱹ, ᱱᱩᱠᱩ ᱴᱷᱮᱱ ᱵᱷᱚᱨ ᱮᱱᱟ ᱠᱚ, ᱦᱮᱡ ᱮᱱᱟᱭ, ᱱᱩᱭ ᱴᱷᱮᱱ ᱠᱩᱞᱤ ᱠᱟᱛᱮ ᱚᱱᱟ ᱵᱟᱲᱟᱭᱮᱱᱟ ᱡᱮ ᱵᱟᱝ, ᱟᱞᱮ ᱫᱚ ᱮᱸᱜᱟ ᱥᱟᱫᱚᱢ ᱫᱚ ᱵᱟᱹᱧ ᱦᱟᱛᱟᱣᱮᱭᱟ᱾ ᱢᱤᱫᱴᱟᱝ ᱦᱚᱲ ᱦᱮᱡ ᱞᱮᱱᱟ ᱠᱚ, ᱮᱴᱟᱜ ᱵᱚᱸᱜᱟ ᱠᱚ ᱦᱮᱡ ᱠᱟᱱᱟ ᱠᱚ, ᱢᱤᱫᱴᱟᱝ ᱟᱹᱛᱩ ᱨᱮ, ᱥᱚᱝᱜᱨᱟᱢᱯᱩᱨ ᱟᱹᱛᱩ ᱨᱮ ᱱᱚᱝᱠᱟ ᱢᱤᱫᱴᱟᱝ ᱦᱩᱭᱱᱟ, ᱠᱩᱲᱤ ᱦᱚᱯᱚᱱ ᱨᱮ ᱱᱚᱝᱠᱟ ᱦᱮᱡ ᱱᱟᱠᱚ᱾ ᱛᱟᱦᱞᱮ ᱛᱚ ᱟᱨ ᱤᱧ ᱚᱱᱛᱮᱧ ᱢᱮᱛᱟᱭ ᱠᱟᱱᱟ ᱡᱮ, "ᱟᱢ ᱫᱚ ᱪᱮᱫᱟᱜ ᱮᱸᱜᱟ ᱥᱟᱫᱚᱢ ᱦᱮᱡ ᱮᱱᱟᱢ?" ᱛᱷᱤᱨ ᱟᱠᱟᱱᱟᱭ᱾ "ᱚᱠᱚᱭ ᱠᱟᱱᱟᱢ?" ᱞᱟᱹᱭ ᱫᱟᱭ, "ᱤᱧ ᱢᱟᱨᱟᱝ ᱵᱩᱨᱩ ᱠᱟᱹᱱᱟᱹᱧ᱾" ᱢᱟᱨᱟᱝ ᱵᱩᱨᱩ ᱟᱜᱼᱥᱟᱨ ᱮ ᱥᱟᱵ ᱠᱟᱫᱟ᱾ "ᱢᱟᱨᱟᱝ ᱵᱩᱨᱩ ᱠᱚ ᱟᱜᱼᱥᱟᱨ ᱪᱤᱠᱟᱹᱛᱮᱢ ᱥᱟᱵ ᱠᱮᱫᱟ?" ᱞᱟᱹᱭ, "ᱨᱮᱡ ᱦᱚᱪᱚᱭᱮᱱᱟᱹᱧ᱾" ᱛᱟᱦᱞᱮ ᱤᱧ ᱟᱹᱰᱤ ᱡᱳᱨᱤᱧ ᱨᱩᱦᱮᱫ ᱠᱮᱫᱟ ᱡᱮ, "ᱟᱢᱮᱢ ᱨᱮᱡ ᱦᱚᱪᱚᱭᱮᱱᱟ, ᱟᱢ ᱵᱚᱸᱜᱟ ᱡᱩᱫᱤᱢ ᱨᱮᱡ ᱦᱚᱪᱚ, ᱟᱞᱮ ᱪᱮᱫ ᱞᱮ ᱪᱤᱠᱟᱹᱭᱟ? ᱱᱚᱣᱟ ᱟᱹᱛᱩ ᱨᱮ ᱟᱹᱰᱤ ᱦᱟᱲᱟᱢ, ᱢᱟᱹᱡᱷᱤ ᱦᱟᱲᱟᱢ ᱨᱮᱱ ᱫᱚ ᱟᱹᱰᱤ ᱥᱟᱫᱚᱢ ᱵᱟᱹᱱᱩᱜ ᱠᱚᱣᱟ, ᱮᱸᱜᱟ ᱥᱟᱫᱚᱢ ᱨᱮᱢ ᱦᱮᱡ ᱮᱱᱟ ᱟᱢ ᱫᱚ?" ᱛᱟᱦᱞᱮ ᱛᱷᱤᱨ ᱟᱠᱟᱱᱟ ᱠᱚ, ᱛᱷᱟᱨ ᱛᱷᱟᱨᱟᱜ ᱠᱟᱱᱟ ᱠᱚ, ᱵᱚᱸᱜᱟ ᱠᱚ ᱛᱷᱟᱨ ᱛᱷᱟᱨᱟᱜ ᱠᱟᱱᱟ᱾ ᱛᱟᱦᱞᱮ ᱠᱷᱟᱱ ᱢᱟ ᱚᱠᱚᱭ ᱠᱟᱱᱟᱢ ᱞᱟᱹᱭ ᱢᱮ? ᱵᱟᱭ ᱞᱟᱹᱭᱫᱟ᱾ ᱱᱟᱭᱠᱮ ᱫᱟᱜ ᱮᱢ ᱦᱟᱛᱟᱣᱟ, ᱡᱟᱹᱱᱤᱡ ᱱᱟᱭᱠᱮ ᱫᱟᱜ ᱤᱨᱪᱤ ᱪᱟᱞᱟᱜ ᱠᱟᱱᱟ ᱥᱩᱢᱟᱹᱱ᱾ ᱛᱟᱦᱞᱮ ᱱᱚᱜᱼᱚᱭ ᱡᱮ ᱟᱵᱚ ᱟᱹᱰᱤᱭᱟᱹ ᱥᱟᱫᱚᱢ ᱨᱮ ᱵᱚᱸᱜᱟ ᱠᱚ ᱦᱤᱡᱩᱜ ᱛᱟᱵᱚᱱᱟ, ᱮᱸᱜᱟ ᱥᱟᱫᱚᱢ ᱨᱮ ᱵᱟᱠᱚ ᱦᱤᱡᱩᱜᱼᱟ᱾ ᱡᱟᱦᱟᱸᱭ ᱠᱚ ᱱᱚᱣᱟ ᱠᱚ ᱠᱟᱨᱵᱟᱨ ᱫᱟᱠᱚ, ᱱᱚᱣᱟ ᱫᱷᱚᱨᱚᱢ ᱨᱮᱱᱟᱜ ᱱᱚᱣᱟ ᱥᱤᱥᱴᱮᱢ ᱛᱟᱞᱟᱛᱮ ᱥᱚᱢᱟᱡᱽ ᱠᱚ ᱵᱟᱹᱲᱤᱡ ᱮᱫᱟ ᱠᱚ, ᱱᱩᱠᱩ ᱫᱚ ᱱᱚᱣᱟ ᱠᱟᱛᱷᱟ ᱟᱵᱚ ᱡᱚᱛᱚ ᱦᱚᱲ ᱴᱷᱮᱱ ᱞᱟᱹᱭ ᱫᱚᱨᱠᱟᱨᱚᱜ ᱠᱟᱱᱟ ᱡᱮ ᱮᱸᱜᱟ ᱥᱟᱫᱚᱢ ᱨᱮ ᱵᱟᱠᱚ ᱦᱤᱡᱩᱜᱼᱟ᱾ ᱟᱵᱚ ᱡᱟᱦᱮᱨ ᱮᱨᱟ ᱟᱭᱳ ᱠᱟᱱ ᱨᱮᱦᱚᱸᱭ, ᱱᱩᱭ ᱫᱚ ᱟᱹᱰᱤᱭᱟᱹ ᱥᱟᱫᱚᱢ ᱨᱮᱜᱮ ᱦᱤᱡᱩᱜᱼᱟᱭ᱾ ᱱᱚᱜᱼᱚ ᱱᱚᱣᱟ ᱠᱚ᱾ ᱜᱚᱢᱠᱮ, ᱦᱟᱺᱰᱤ ᱯᱟᱹᱣᱨᱟᱹ ᱧᱩ ᱠᱟᱛᱮ ᱟᱭᱢᱟ ᱢᱟᱛᱟᱞ ᱦᱚᱲ ᱠᱚᱦᱚᱸ ᱠᱚ ᱚᱱᱠᱟ ᱵᱷᱚᱨ ᱠᱚ ᱦᱮᱡ ᱟᱠᱚ ᱠᱟᱱᱟ ᱟᱨ ᱜᱟᱹᱰᱤ ᱠᱚᱠᱚ ᱫᱟᱞ ᱨᱟᱹᱯᱩᱫ ᱮᱫᱟ, ᱦᱚᱲ ᱠᱚᱠᱚ ᱫᱟᱞᱮᱫ ᱠᱚᱣᱟ, ᱜᱚᱜᱚ ᱦᱚᱲᱟᱜ ᱰᱟᱸᱰᱟ ᱠᱚᱦᱚᱸ ᱠᱚ ᱫᱟᱞ ᱨᱟᱹᱯᱩᱫ ᱮᱫᱟ᱾ ᱟᱫᱚ ᱱᱩᱠᱩ ᱜᱮ ᱥᱟᱹᱨᱤ ᱜᱮᱠᱚ ᱨᱩᱢᱩᱜ ᱠᱟᱱᱟ, ᱥᱟᱹᱨᱤ ᱜᱮ ᱨᱩᱢ ᱵᱚᱸᱜᱟ ᱠᱟᱱᱟ ᱠᱚ, ᱵᱚᱸᱜᱟ ᱪᱤᱱ ᱛᱮᱠᱚ ᱦᱤᱡᱩᱜ ᱠᱟᱱᱟ, ᱥᱮ ᱱᱩᱠᱩ ᱠᱚ ᱠᱨᱟᱭᱤᱢ ᱮᱫᱟ ᱠᱚ? ᱦᱮᱸ, ᱱᱩᱠᱩ ᱵᱟᱨ ᱨᱚᱠᱚᱢᱟᱜ ᱠᱟᱛᱷᱟ ᱦᱩᱭᱩᱜᱼᱟ᱾ ᱢᱤᱫᱴᱟᱝ ᱫᱚ ᱚᱵᱷᱤᱱᱚᱭ ᱠᱟᱛᱮ ᱦᱚᱲ ᱠᱚ ᱱᱚᱝᱠᱟ ᱠᱚ ᱱᱟᱥᱟᱣᱮᱫ ᱠᱚᱣᱟ ᱵᱷᱩᱞ ᱡᱷᱩᱠ ᱨᱮ, ᱟᱠᱚᱣᱟᱜ ᱵᱷᱤᱛᱨᱤ ᱨᱮᱱᱟᱜ ᱨᱟᱹᱜᱤ ᱠᱚ ᱵᱟᱛᱟᱨ ᱮᱫᱟ ᱚᱸᱰᱮ᱾ ᱟᱨ ᱵᱟᱨ ᱨᱚᱠᱚᱢ ᱦᱩᱭᱩᱜ ᱠᱟᱱᱟ, ᱱᱩᱠᱩ ᱥᱤᱢᱟᱹ ᱥᱟᱹᱲᱮ ᱵᱚᱸᱜᱟ ᱠᱟᱱᱟ ᱠᱚ᱾ ᱟᱵᱚᱨᱮᱱ ᱫᱤᱥᱚᱢ ᱵᱚᱸᱜᱟ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱡᱟᱦᱟᱸᱭ ᱠᱚᱣᱟᱜ ᱛᱮᱜᱮ ᱟᱵᱚᱣᱟᱜ ᱡᱷᱚᱛᱚᱢ ᱵᱮᱯᱟᱨ ᱛᱟᱵᱚᱱ, ᱡᱷᱚᱛᱚᱢ ᱨᱮᱜᱮ ᱱᱩᱠᱩ ᱵᱚᱸᱜᱟ ᱫᱚ ᱟᱹᱰᱤ ᱠᱚ ᱥᱩᱜᱩᱲᱟ᱾ ᱱᱩᱠᱩ ᱠᱚᱠᱷᱚᱱᱳᱭ ᱢᱟᱹᱱᱢᱤ ᱵᱟᱠᱚ ᱡᱚᱴᱮᱫ ᱠᱚᱣᱟ, ᱵᱟᱠᱚ ᱫᱟᱞ ᱠᱚᱣᱟ, ᱵᱟᱠᱚ ᱛᱚᱞ ᱠᱚᱣᱟ, ᱮᱠᱫᱚᱢ ᱵᱟᱝ᱾ ᱱᱩᱠᱩ ᱟᱹᱰᱤ ᱡᱟᱦᱟᱸ ᱠᱟᱛᱷᱟ, ᱱᱩᱠᱩ ᱡᱩᱫᱤ ᱠᱷᱩᱵ ᱵᱟᱹᱲᱤᱡ ᱦᱩᱭᱩᱜ ᱠᱷᱟᱱ ᱫᱚ ᱠᱟᱹᱣᱢᱟᱹ ᱠᱚ ᱨᱟᱜᱟ᱾ ᱢᱤᱫᱴᱟᱝ ᱡᱩᱫᱤ ᱴᱷᱤᱠ ᱢᱚᱛᱚ ᱫᱟᱲᱮ ᱵᱟᱝ ᱦᱩᱭ ᱞᱮᱱᱟ, ᱩᱱᱤ ᱨᱟᱜᱟ᱾ ᱢᱤᱫᱴᱟᱝ ᱡᱩᱫᱤ ᱚᱱᱟ ᱩᱱᱤ ᱥᱮ ᱡᱟᱦᱟᱸ ᱟᱫ ᱮᱱ ᱛᱟᱭᱟ, ᱚᱱᱟ ᱵᱟᱠᱚ ᱮᱢᱟᱭ ᱠᱟᱱᱟ, ᱥᱮ ᱚᱱᱟ ᱟᱡ ᱯᱟᱸᱡᱟ ᱧᱟᱢ ᱫᱟᱭ, ᱥᱮ ᱚᱱᱟ ᱠᱚ ᱱᱚᱝᱠᱟ ᱠᱚ ᱟᱹᱪᱩᱭᱮ ᱠᱟᱱᱟ, ᱱᱩᱭ ᱠᱤᱱᱛᱩ ᱨᱟᱜᱟᱭ, ᱞᱟᱹᱭᱟ, "ᱵᱟᱝ, ᱫᱮᱱ ᱤᱧ ᱮᱢ ᱠᱟᱹᱛᱤᱧ ᱯᱮ, ᱫᱮᱱ ᱤᱧ ᱱᱩᱭ ᱫᱟᱲᱮ ᱵᱟᱝ ᱠᱟᱱ ᱛᱤᱧᱟᱹ, ᱵᱟᱭ ᱦᱟᱛᱟᱣᱟ, ᱤᱧ ᱫᱚ ᱵᱟᱝ ᱠᱟᱱ, ᱵᱟᱹᱧ ᱦᱟᱛᱟᱣᱟ ᱱᱩᱭ ᱫᱚ᱾" ᱱᱚᱝᱠᱟ ᱠᱚ ᱢᱟᱹᱱᱢᱤ ᱥᱚᱸᱜᱮ ᱠᱚ ᱱᱩᱱᱟᱹᱜ ᱠᱚ ᱥᱚᱜᱚᱲᱟ, ᱵᱚᱸᱜᱟ ᱛᱤᱥ ᱦᱚᱸ ᱵᱟᱠᱚ ᱫᱟᱫᱟᱞᱟ, ᱵᱟᱠᱚ ᱨᱳᱦᱮᱫᱟ, ᱚᱠᱚᱭ ᱰᱟᱸᱰᱟ ᱫᱟᱞᱮᱭᱟ ᱪᱮᱫᱟᱜ ᱵᱟᱭ ᱡᱚᱴᱮᱫᱮᱭᱟ᱾ ᱟᱵᱚ ᱡᱩᱫᱤ ᱠᱚᱲᱟ ᱜᱤᱫᱽᱨᱟᱹ ᱠᱚ ᱡᱟᱦᱟᱸ ᱠᱚ ᱠᱟᱹᱢᱤᱭᱮᱫ ᱠᱷᱟᱱ ᱫᱚ, ᱡᱩᱫᱤ ᱠᱚ ᱱᱚᱝᱠᱟ ᱠᱷᱤᱪᱲᱤ ᱠᱚ ᱥᱟᱵᱚᱜ ᱠᱟᱱᱟ, ᱟᱵᱚ ᱵᱚᱸᱜᱟ ᱵᱳᱭᱥᱤᱥᱴᱚ ᱠᱟᱱᱟ, ᱫᱤᱥᱚᱢ ᱵᱚᱸᱜᱟ ᱠᱚ ᱠᱷᱤᱪᱲᱤ ᱮᱱᱮᱡ ᱵᱟᱠᱚ ᱥᱮᱨᱮᱧ ᱠᱩᱥᱤᱭᱟᱜᱼᱟ᱾ ᱠᱚᱲᱟ ᱠᱚᱫᱚ ᱫᱚᱱ ᱟᱠᱚ, ᱠᱩᱲᱤ ᱠᱚᱠᱚ ᱮᱱᱮᱡᱼᱟ᱾ ᱠᱚᱲᱟ ᱠᱩᱲᱤ ᱥᱚᱸᱜᱮ ᱦᱟᱴ ᱯᱟᱛᱟ ᱞᱮᱠᱟ ᱡᱚᱠᱷᱚᱱ ᱜᱮ ᱠᱷᱤᱪᱲᱤ ᱠᱚ ᱥᱟᱵ ᱮᱱ ᱠᱷᱟᱱ ᱜᱮ, ᱛᱟᱦᱚᱞᱮ ᱢᱚᱬᱮ ᱠᱚ ᱛᱩᱨᱩᱭ ᱠᱚ ᱛᱟᱞᱟᱨᱮ ᱚᱱᱟ ᱡᱟᱦᱟᱸ ᱵᱟᱹᱲᱥᱤ ᱦᱟᱯᱟ ᱚᱸᱰᱮ ᱩᱭᱩᱜᱟᱭ, ᱚᱸᱰᱮ ᱤᱯᱤᱞᱟᱭ, "ᱟᱲᱟᱜ ᱯᱮ, ᱟᱲᱟᱜᱚᱜ ᱯᱮ, ᱮᱱᱮᱡ ᱯᱮ ᱫᱩ, ᱟᱢ ᱫᱚ ᱟᱞᱚᱢ ᱥᱟᱵᱚᱜᱼᱟ᱾" ᱡᱩᱫᱤ ᱮᱱᱮᱡ ᱵᱟᱠᱚ ᱜᱟᱱ ᱫᱟ, ᱡᱟᱦᱮᱨ ᱮᱨᱟ ᱥᱟᱢᱟᱝ ᱨᱮ ᱛᱤᱸᱜᱩ ᱠᱟᱛᱮ ᱥᱟᱢᱟᱝ ᱨᱮ ᱮᱱᱮᱡ ᱮ, ᱚᱱᱟ ᱫᱟᱹᱣᱲᱟᱹ ᱫᱤᱯᱤᱞ ᱠᱟᱛᱮ ᱮᱱᱮᱡ ᱩᱫᱩᱜ ᱟᱠᱚᱣᱟ᱾ ᱫᱟᱹᱣᱲᱟᱹ ᱫᱤᱯᱤᱞ ᱠᱟᱛᱮ ᱚᱱᱟ ᱠᱟᱹᱰᱷᱩᱢ ᱨᱮ ᱫᱟᱹᱣᱲᱟᱹᱭ ᱫᱤᱯᱤᱞᱟ, ᱫᱟᱹᱣᱲᱟᱹ ᱛᱤ ᱟᱲᱟᱜ ᱠᱟᱛᱮ ᱩᱱᱤ ᱮᱱᱮᱡ ᱩᱫᱩᱜᱟ᱾ ᱡᱩᱫᱤ ᱫᱚᱱ ᱵᱟᱠᱚ ᱜᱟᱱ ᱫᱟ, ᱢᱟᱨᱟᱝ ᱵᱩᱨᱩ ᱞᱟᱦᱟ ᱠᱟᱛᱮ ᱩᱱᱠᱩ ᱫᱚᱱᱮ ᱩᱫᱩᱜ ᱟᱠᱚᱣᱟ, ᱠᱟᱹᱯᱤ ᱜᱚᱜ ᱠᱟᱛᱮ ᱫᱚᱱᱟ, ᱱᱚᱝᱠᱟ ᱫᱚᱱ ᱯᱮ᱾ ᱛᱟ ᱱᱚᱣᱟ ᱨᱮ ᱟᱵᱚ ᱩᱱᱟᱹᱜ ᱥᱚᱜᱚᱲ ᱟᱠᱚ ᱵᱚᱸᱜᱟ, ᱫᱟᱫᱟᱞ ᱠᱟᱱᱟ ᱠᱚ, ᱫᱷᱤᱨᱤ ᱛᱮᱠᱚ ᱪᱟᱯᱟᱫ ᱠᱟᱱᱟ ᱠᱚ᱾ ᱱᱩᱠᱩ ᱫᱚ ᱮᱠ ᱥᱤᱢᱟᱹ ᱥᱟᱹᱲᱮ ᱵᱚᱸᱜᱟ ᱠᱟᱱᱟ ᱠᱚ, ᱵᱟᱹᱲᱤᱡ ᱵᱚᱸᱜᱟ ᱛᱮ ᱫᱤᱥᱚᱢ ᱠᱚ ᱯᱨᱚᱪᱟᱨ ᱟᱠᱟᱫᱟ, ᱯᱮᱨᱮᱡ ᱟᱠᱟᱱᱟ᱾ ᱟᱨ ᱢᱤᱫᱴᱟᱝ ᱫᱚ ᱦᱚᱲ ᱚᱵᱷᱤᱱᱚᱭ ᱫᱟᱠᱚ, ᱯᱨᱚᱯᱷᱮᱥᱚᱱᱟᱞ ᱠᱤᱪᱷᱩ ᱦᱚᱲ ᱢᱮᱱᱟᱜ ᱠᱚᱣᱟ, ᱦᱚᱲᱟᱜ ᱴᱟᱠᱟ ᱯᱚᱭᱥᱟ ᱡᱚᱢ ᱠᱟᱛᱮ ᱛᱚᱨᱚᱯ ᱥᱮᱨᱮᱧ ᱫᱟᱠᱚ, ᱱᱩᱭ ᱵᱷᱟᱜᱮ ᱦᱟᱹᱱᱤ ᱵᱷᱟᱜᱮ, ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱱᱚᱝᱠᱟᱛᱮ ᱥᱚᱢᱟᱡᱽ ᱪᱷᱤᱭᱟᱹᱵᱮᱭᱮᱱᱟ᱾ ᱱᱚᱝᱠᱟᱛᱮ ᱟᱵᱚ ᱫᱤᱥᱚᱢ ᱨᱮᱱᱟᱜ ᱟᱹᱰᱤ ᱩᱛᱟᱹᱨ ᱡᱟᱦᱮᱨ ᱵᱚᱱᱫᱚ ᱟᱠᱟᱱᱟ᱾ ᱱᱩᱠᱩ ᱦᱮᱡ ᱠᱟᱛᱮ ᱚᱱᱠᱟ ᱠᱚ ᱚᱱᱟᱪᱟᱨ ᱠᱮᱫ ᱦᱚᱲ ᱠᱚ ᱵᱚᱛᱚᱨᱮᱱᱟ᱾ ᱦᱚᱲ ᱠᱚ ᱵᱚᱛᱚᱨᱟ, ᱱᱚᱝᱠᱟᱱ ᱠᱟᱹᱢᱤ ᱟᱵᱚ ᱫᱤᱥᱚᱢ ᱵᱚᱸᱜᱟ ᱚᱠᱚᱭ ᱵᱟᱠᱚ ᱩᱫᱩᱜᱟ᱾ ᱚᱱᱟ ᱫᱚ ᱟᱵᱚᱨᱮᱱ ᱫᱤᱥᱚᱢ ᱵᱚᱸᱜᱟ ᱚᱠᱚᱭ ᱦᱚᱸ ᱦᱟᱺᱰᱤ ᱯᱟᱹᱣᱨᱟᱹ ᱵᱟᱠᱚ ᱧᱩᱭᱟ᱾ ᱱᱚᱣᱟ ᱠᱟᱛᱷᱟ ᱴᱷᱤᱠ ᱢᱚᱛᱚ ᱵᱟᱲᱟᱭ, ᱵᱟᱠᱚ ᱧᱩᱭᱟ᱾ ᱢᱟᱨᱟᱝ ᱵᱩᱨᱩ ᱡᱚᱠᱷᱚᱱ ᱦᱟᱺᱰᱤ ᱧᱩᱭᱟ, ᱛᱤᱱ ᱚᱠᱛᱚ ᱡᱚᱠᱷᱚᱱ ᱦᱟᱯᱲᱟᱢ ᱠᱚ ᱵᱚᱱ ᱟᱹᱭᱩᱨ ᱵᱚᱱᱟᱭ, ᱡᱚᱠᱷᱚᱱ ᱛᱤᱠᱤ ᱪᱟᱣᱞᱮ ᱨᱮ, ᱜᱚᱡ ᱪᱟᱣᱞᱮ ᱨᱮ, ᱜᱚᱡ ᱵᱚᱸᱜᱟ ᱠᱚ, ᱵᱚᱸᱜᱟ ᱵᱩᱨᱩ ᱱᱩᱠᱩ ᱠᱚ ᱠᱚ ᱟᱹᱭᱩᱨ ᱥᱩᱛᱩᱜ, ᱩᱱ ᱥᱚᱢᱚᱭ ᱦᱟᱺᱰᱤ ᱦᱟᱛᱟᱣᱟ᱾ ᱟᱫᱣᱟ ᱪᱟᱣᱞᱮ ᱢᱟᱨᱟᱝ ᱵᱩᱨᱩ ᱡᱚᱠᱷᱚᱱ ᱦᱩᱭᱩᱜ ᱟᱭᱟ, ᱢᱟᱨᱟᱝ ᱵᱩᱨᱩ ᱦᱟᱺᱰᱤ ᱵᱟᱭ ᱧᱩᱭᱟ᱾ ᱟᱵᱚᱨᱮᱱ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ, ᱚᱠᱚᱭ ᱵᱚᱸᱜᱟ ᱦᱟᱺᱰᱤ ᱵᱟᱠᱚ ᱧᱩᱭᱟ᱾ ᱟᱫᱣᱟ ᱪᱟᱣᱞᱮ ᱦᱩᱭᱩᱜ ᱞᱮᱱᱠᱷᱟᱱ ᱜᱮ ᱦᱟᱺᱰᱤ ᱵᱟᱝ ᱪᱚᱰᱚᱨᱚᱜᱼᱟ᱾ ᱛᱟᱦᱞᱮ ᱱᱤᱝᱠᱟᱹᱱ ᱚᱵᱚᱥᱛᱷᱟ ᱨᱮ ᱟᱵᱚ ᱱᱚᱣᱟ ᱦᱟᱺᱰᱤ ᱯᱟᱹᱣᱨᱟᱹ ᱧᱩ ᱠᱟᱛᱮ ᱡᱟᱦᱮᱨ ᱛᱷᱟᱱ ᱨᱮ ᱱᱟᱭᱠᱮ ᱨᱟᱪᱟ ᱨᱮ ᱵᱚᱞᱚᱜ ᱜᱮ ᱢᱚᱦᱟ ᱯᱟᱯ ᱠᱟᱱᱟ᱾ ᱟᱵᱚᱨᱮᱱ ᱫᱟᱸᱥᱟᱭ ᱵᱚᱸᱜᱟ ᱢᱤᱫᱴᱟᱝ ᱦᱟᱺᱰᱤ ᱵᱟᱠᱚ ᱧᱩᱭᱟ, ᱮᱠᱮᱱ ᱥᱩᱱᱩᱢ ᱥᱤᱸᱫᱩᱨ ᱠᱚ ᱦᱟᱛᱟᱣᱟ, ᱫᱟᱲᱮ ᱦᱚᱸ ᱵᱟᱠᱚ ᱦᱟᱛᱟᱣ ᱠᱚᱣᱟ᱾ ᱚᱱᱟᱛᱮ ᱦᱟᱺᱰᱤ ᱯᱟᱹᱣᱨᱟᱹ ᱧᱩ ᱠᱟᱛᱮ ᱫᱟᱸᱥᱟᱭ ᱮᱱᱮᱡ ᱦᱚᱸ ᱢᱚᱦᱟ ᱯᱟᱯ ᱠᱟᱱᱟ, ᱚᱱᱟ ᱠᱷᱚᱱᱟᱜ ᱵᱟᱝ ᱮᱱᱮᱡ ᱵᱷᱟᱹᱜᱤᱭᱟ᱾ ᱟᱨ ᱚᱱᱟᱛᱮ ᱟᱵᱚ ᱦᱟᱺᱰᱤ ᱧᱩ ᱠᱟᱛᱮ ᱡᱟᱦᱮᱨ ᱛᱷᱟᱱ ᱨᱮ ᱪᱟᱞᱟᱜ, ᱡᱟᱦᱮᱨ ᱵᱚᱸᱜᱟ ᱨᱮ, ᱵᱚᱸᱜᱟ ᱛᱚ ᱥᱟᱺᱜᱤᱧ ᱠᱟᱛᱮ, ᱧᱩ ᱠᱟᱛᱮ ᱪᱟᱞᱟᱜ ᱜᱮ ᱵᱟᱭ ᱜᱟᱱᱚᱜᱼᱟ᱾ ᱱᱚᱜᱼᱚ ᱱᱚᱣᱟ ᱦᱩᱭᱩᱜ ᱠᱟᱱ ᱛᱟᱵᱚᱱᱟ ᱵᱤᱫᱷᱟᱱ, ᱱᱚᱜᱼᱚ ᱱᱚᱣᱟ ᱠᱟᱛᱷᱟ᱾ ᱮᱠᱟᱞ, ᱮᱠᱟᱞ, ᱮᱠᱟᱞ᱾ ᱡᱟᱦᱟᱸᱭ ᱠᱚ ᱡᱟᱣ ᱥᱮᱨᱢᱟ ᱜᱮ ᱚᱱᱠᱟ ᱯᱮ ᱵᱚᱸᱜᱟ ᱵᱩᱨᱩ ᱠᱮᱫ ᱛᱟᱵᱚᱱᱟ, ᱩᱱᱠᱩ ᱵᱟᱝ ᱫᱚ ᱨᱟᱹᱥᱠᱟᱹ ᱛᱮ, ᱵᱟᱝ ᱫᱚ ᱴᱟᱠᱟ ᱨᱮᱱᱟᱜ ᱡᱳᱨ ᱛᱮ, ᱟᱨ ᱚᱨᱠᱮᱥᱴᱨᱟ ᱠᱚᱯᱮ ᱠᱚᱨᱟᱣ ᱦᱚᱪᱚᱭᱮᱫ ᱛᱟᱵᱚᱱᱟ, ᱢᱟᱜ ᱢᱚᱬᱮ ᱞᱮᱠᱟᱱ ᱱᱮᱭᱟᱪᱟᱨ, ᱱᱮᱭᱟᱢ ᱨᱮᱱᱟᱜ ᱢᱤᱫᱴᱮᱱ ᱠᱟᱹᱢᱤ ᱨᱮ ᱱᱚᱜᱼᱚ ᱱᱚᱝᱠᱟ ᱯᱮ ᱵᱮᱵᱟᱹᱲᱤᱡ ᱢᱤᱫᱴᱮᱱ ᱱᱟᱦᱟᱪᱟᱨ ᱯᱮ ᱠᱟᱹᱢᱤᱭᱮᱫ ᱛᱟᱵᱚᱱᱟ, ᱥᱟᱶᱛᱟ ᱥᱚᱢᱟᱡᱽ ᱨᱮᱯᱮ ᱥᱚᱲᱚ ᱵᱚᱞᱚᱭᱮᱫ ᱛᱟᱵᱚᱱᱟ, ᱱᱚᱣᱟ ᱫᱚ ᱛᱤᱱᱟᱹᱜ ᱜᱟᱱ ᱡᱮ ᱴᱷᱤᱠᱚᱜ ᱠᱟᱱᱟ ᱥᱮ ᱵᱟᱝ ᱴᱷᱤᱠᱚᱜ ᱠᱟᱱᱟ, ᱟᱯᱮ ᱦᱚᱸ ᱩᱭᱦᱟᱹᱨ ᱵᱷᱟᱹᱵᱤᱛ ᱛᱟᱵᱚᱱ ᱯᱮ᱾ ᱦᱚᱲ ᱡᱟᱣᱨᱟ ᱞᱟᱹᱜᱤᱫ ᱞᱟᱹᱴᱩ ᱞᱟᱹᱴᱩ ᱚᱨᱠᱮᱥᱴᱨᱟ ᱴᱤᱢ ᱯᱮ ᱟᱹᱜᱩᱭᱮᱫ ᱠᱚᱣᱟ ᱟᱨ ᱯᱮ ᱮᱱᱮᱡ ᱦᱚᱪᱚᱭᱮᱫ ᱠᱚᱣᱟ, ᱪᱷᱟᱯᱚᱞ ᱯᱮ ᱮᱱᱮᱡ ᱮᱫᱟ, ᱱᱚᱣᱟ ᱫᱚ ᱡᱟᱹᱱᱤᱡ ᱵᱟᱝ ᱴᱷᱤᱠᱚᱜ ᱠᱟᱱᱟ᱾ ᱠᱳᱞᱠᱟᱛᱟ ᱨᱮ ᱢᱟᱜ ᱢᱚᱬᱮ ᱦᱩᱭᱩᱜ ᱠᱟᱱᱟ, ᱱᱮᱥ ᱚᱸᱰᱮ ᱦᱚᱸ ᱧᱮᱞᱚᱜ ᱠᱟᱱᱟ, ᱠᱳᱞᱠᱟᱛᱟ ᱢᱟᱜ ᱢᱚᱬᱮ ᱞᱮᱠᱟᱱ ᱡᱟᱭᱜᱟ ᱨᱮ, ᱡᱟᱦᱟᱸ ᱫᱚ ᱥᱟᱱᱟᱢ ᱫᱤᱥᱚᱢ ᱨᱮᱱ ᱦᱚᱲ ᱠᱳᱞᱠᱟᱛᱟ ᱢᱟᱜ ᱢᱚᱬᱮ ᱠᱚ ᱠᱚᱭᱚᱜ ᱦᱚᱨ ᱠᱟᱜᱼᱟ, ᱟᱨ ᱚᱱᱟ ᱫᱚ ᱡᱟᱣ ᱥᱮᱨᱢᱟ ᱦᱩᱭᱩᱜ ᱠᱟᱱᱟ, ᱚᱱᱟ ᱢᱤᱫᱴᱮᱱ ᱠᱚ ᱮᱛᱚᱢ ᱟᱹᱜᱩᱭᱮᱫᱟ, ᱥᱟᱶ ᱥᱟᱶᱛᱮ ᱱᱮᱥ ᱫᱚᱠᱚ ᱚᱨᱠᱮᱥᱴᱨᱟᱭᱮᱫᱟ᱾ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱟᱛᱳ ᱨᱮ ᱫᱤᱱ ᱠᱟᱞᱚᱢ ᱢᱟᱜ ᱢᱚᱬᱮ ᱦᱩᱭᱱᱟ, ᱚᱸᱰᱮ ᱦᱚᱸᱠᱚ ᱚᱨᱠᱮᱥᱴᱨᱟ ᱦᱚᱪᱚ ᱠᱮᱫᱟ᱾ ᱟᱫᱚ ᱱᱚᱣᱟ ᱠᱚᱫᱚ ᱪᱮᱫ ᱵᱚᱱ ᱪᱤᱠᱟᱭᱮᱫᱟ, ᱚᱠᱟ ᱥᱮᱫ ᱵᱚᱱ ᱤᱫᱤᱭᱮᱫᱟ ᱟᱵᱚᱣᱟᱜ ᱥᱟᱶᱛᱟ ᱥᱚᱢᱟᱡᱽ, ᱟᱵᱚᱣᱟᱜ ᱫᱷᱚᱨᱚᱢ ᱠᱚᱨᱚᱢ? ᱟᱵᱚ ᱟᱵᱚ ᱛᱮᱜᱮ ᱵᱚᱱ ᱞᱟᱯᱟ ᱞᱩᱸᱰᱟᱹᱭᱮᱫᱟ᱾ ᱟᱨ ᱱᱚᱛᱮ ᱫᱚ ᱫᱷᱚᱨᱚᱢ ᱠᱳᱰ ᱵᱚᱱ ᱠᱚᱠᱚᱭ ᱠᱟᱱᱟ, ᱱᱚᱛᱮ ᱫᱚᱵᱚᱱ ᱟᱸᱫᱳᱲ ᱮᱫᱟ, ᱱᱚᱛᱮ ᱫᱚᱵᱚᱱ ᱠᱷᱚᱡᱚᱜ ᱠᱟᱱᱟ ᱡᱮ ᱟᱵᱚ ᱥᱟᱱᱛᱟᱲ ᱠᱚ, ᱟᱵᱚ ᱢᱟᱱᱣᱟ ᱠᱚ ᱱᱟᱭᱛᱮ ᱱᱟᱯᱟᱭ ᱛᱮᱵᱚᱱ ᱛᱟᱦᱮᱱ ᱢᱟ᱾ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱢᱮᱭᱟ ᱱᱩᱱᱟᱹᱜ ᱫᱟᱢᱟᱱ ᱠᱟᱛᱷᱟ ᱠᱚ ᱢᱮᱱ ᱦᱚᱛᱮᱡ ᱛᱮ ᱟᱨ ᱫᱤᱥᱚᱢ ᱦᱚᱲ ᱥᱟᱢᱟᱝ ᱨᱮ ᱱᱚᱣᱟ ᱠᱚ ᱯᱟᱥᱱᱟᱣ ᱦᱚᱛᱮᱡ ᱛᱮ᱾ ᱢᱟ ᱮᱱᱠᱷᱟᱱ ᱛᱮᱦᱮᱧ ᱞᱮᱠᱟ ᱫᱚᱞᱟᱝ ᱱᱚᱰᱮ ᱜᱮᱞᱟᱝ ᱢᱩᱪᱟᱹᱫᱟ᱾ ᱢᱟ ᱢᱩᱪᱟᱹᱫ ᱨᱮ ᱡᱚᱦᱟᱨ ᱜᱮ᱾ ᱦᱮᱸ, ᱡᱚᱦᱟᱨ ᱜᱮ᱾